ᱢᱚᱪᱟ ᱢᱟᱛᱟᱭ ᱥᱩᱸᱰ ᱞᱮᱠᱟ, ᱢᱟᱱᱮ ᱦᱟᱹᱛᱤ ᱞᱮᱠᱟ᱾ ᱟᱨ ᱦᱟᱹᱛᱤ ᱡᱩᱫᱤ ᱥᱟᱨᱮ ᱜᱚᱜ ᱠᱟᱜᱼᱟ ᱟᱨ ᱞᱮᱸᱜᱟ ᱛᱤ ᱛᱮ ᱟᱸᱜ ᱮ ᱥᱟᱵ ᱠᱟᱜᱼᱟ, ᱦᱟᱹᱛᱤ ᱠᱳᱱᱳ ᱫᱤᱱ ᱥᱟᱱᱛᱟᱲ ᱥᱳᱥᱟᱭᱴᱤ ᱨᱮᱫᱚ ᱵᱚᱸᱜᱟ ᱞᱮᱠᱟ ᱠᱟᱛᱮ ᱫᱚ ᱡᱟᱦᱟᱸᱭ ᱠᱚ ᱛᱟᱦᱮᱸ ᱠᱟᱱᱟ, ᱩᱱᱠᱩ ᱫᱚ ᱟᱞᱟᱫᱟ ᱞᱮᱠᱟ ᱠᱟᱛᱮ ᱠᱚ ᱛᱟᱦᱮᱸ ᱠᱟᱱᱟ᱾ ᱜᱚᱱᱮᱥ ᱠᱚ ᱫᱷᱩᱛᱤ ᱠᱟᱫᱮᱭᱟ, ᱟᱵᱚᱣᱟᱜ ᱡᱟᱦᱟᱸ ᱯᱟᱹᱧᱪᱤ ᱠᱚ ᱢᱮᱛᱟᱜ ᱠᱟᱱᱟ, ᱚᱱᱠᱟᱱᱟᱜ ᱯᱟᱹᱧᱪᱤ ᱞᱮᱠᱟᱱᱟᱜ ᱛᱮ᱾ ᱟᱨ ᱫᱮᱭᱟ ᱥᱮᱫ ᱨᱮ ᱟᱸᱜ ᱥᱟᱨ ᱠᱚ ᱜᱚᱜ ᱠᱟᱣᱫᱮᱭᱟ, ᱥᱟᱨ ᱟᱨ ᱪᱮᱫ᱾ ᱟᱨ ᱥᱟᱢᱟᱝ ᱨᱮ ᱞᱮᱸᱜᱟ ᱛᱤ ᱛᱮ ᱟᱸᱜ ᱮ ᱥᱟᱵ ᱟᱠᱟᱫᱟ, ᱟᱨ ᱡᱚᱡᱚᱢ ᱛᱤ ᱛᱮ ᱢᱤᱫᱴᱟᱝ ᱰᱟᱹᱨ ᱥᱮ ᱪᱮᱫ ᱮ ᱥᱟᱵ ᱟᱠᱟᱫᱟ᱾ ᱟᱫᱚ ᱱᱩᱠᱩ ᱞᱮᱠᱟᱱ ᱢᱩᱨᱩᱠ, ᱵᱟᱠᱚ ᱢᱮᱱᱟ, ᱜᱩᱨᱩ ᱠᱚᱛᱚ ᱨᱚᱠᱚᱢᱮᱨ ᱦᱚᱭ᱾ ᱤᱧᱟᱹᱜ ᱠᱟᱛᱷᱟ ᱫᱚ ᱮᱠᱫᱚᱢ ᱥᱟᱯᱷᱟ ᱥᱟᱹᱯᱷᱤ ᱠᱟᱛᱷᱟ᱾ ᱥᱤᱢᱤᱞᱟᱨᱞᱤ, ᱢᱩᱨᱩᱠ ᱛᱤᱱᱟᱹᱜ ᱞᱮᱠᱟᱱᱟ ᱠᱚ, ᱱᱚᱣᱟ ᱵᱟᱠᱷᱨᱟ ᱮᱢᱚᱜ ᱫᱚ ᱰᱤᱯᱷᱤᱱᱮᱥᱚᱱ ᱫᱚ ᱟᱹᱰᱤ ᱢᱩᱥᱠᱤᱞ ᱜᱮᱭᱟ᱾ ᱡᱮ ᱠᱚ ᱢᱟᱹᱱᱢᱤᱜᱼᱟ, ᱱᱚᱣᱟ ᱫᱚ ᱟᱵᱚ ᱥᱳᱥᱟᱭᱴᱤ ᱨᱮᱫᱚ ᱵᱟᱹᱱᱩᱜᱼᱟ᱾ ᱚᱲᱟᱜ ᱡᱩᱫᱤ ᱥᱩᱸᱰ ᱛᱟᱦᱮᱱᱟ, ᱱᱚᱝᱠᱟᱱ ᱢᱟᱹᱱᱢᱤ ᱫᱚ ᱡᱟᱹᱱᱤᱡ ᱵᱤᱥᱥᱚ ᱵᱨᱚᱦᱢᱟᱱᱰ ᱨᱮ ᱵᱟᱠᱚ ᱧᱮᱞ ᱧᱟᱢᱚᱜᱼᱟ, ᱡᱮ ᱢᱤᱫᱴᱟᱝ ᱢᱟᱹᱱᱢᱤᱭᱟᱜ ᱢᱚᱪᱟ ᱨᱮ ᱥᱩᱸᱰ ᱢᱮᱱᱟᱜ ᱛᱟᱭᱟ᱾ ᱛᱮᱦᱤᱧ ᱱᱮᱯᱟᱞᱤ ᱵᱳᱨᱰ ᱢᱮᱱᱟᱜᱼᱟ, ᱩᱨᱫᱩ ᱵᱳᱨᱰ ᱢᱮᱱᱟᱜᱼᱟ, ᱵᱟᱝᱞᱟ ᱵᱳᱨᱰ ᱢᱮᱱᱟᱜᱼᱟ, ᱦᱳᱣᱟᱭ not Santal board? ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱟᱸᱡᱚᱢᱮᱫ ᱛᱟᱵᱚᱱᱟ ᱥᱮ ᱧᱮᱞᱮᱫ ᱛᱟᱵᱚᱱᱟ ᱯᱮ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱱᱚᱛᱟᱱ ᱪᱚᱱᱰᱤᱪᱚᱨᱚᱱ ᱠᱤᱥᱠᱩ ᱜᱚᱢᱠᱮ ᱛᱮᱦᱮᱧ ᱫᱚ ᱫᱟ ᱦᱩᱞ ᱱᱤᱭᱩᱡᱽ ᱨᱮᱱᱟᱜ ᱥᱴᱩᱰᱤᱭᱳ ᱨᱮ ᱱᱮᱣᱛᱟ ᱦᱩᱭ ᱠᱟᱱᱟ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱮ᱾ ᱜᱚᱢᱠᱮ, ᱦᱟᱞᱮ ᱜᱮ ᱫᱤᱠᱩ ᱠᱚᱣᱟᱜ, ᱪᱷᱟᱹᱛᱤᱠ ᱠᱚᱣᱟᱜ ᱥᱮ ᱵᱟᱢᱵᱲᱮ ᱠᱚᱣᱟᱜ ᱡᱟᱦᱟᱸ ᱯᱩᱡᱟᱹ, ᱚᱱᱟ ᱯᱩᱡᱟᱹ ᱫᱚ ᱦᱩᱭᱩᱜ ᱠᱟᱱᱟ ᱜᱚᱱᱮᱥ ᱯᱩᱡᱟᱹ᱾ ᱢᱤᱫᱴᱮᱱ ᱢᱟᱱᱣᱟ ᱞᱮᱠᱟᱱᱟᱜ ᱦᱚᱲᱢᱚ ᱫᱚ ᱟᱨ ᱵᱚᱦᱚᱜ ᱥᱮᱫ ᱫᱚ ᱦᱟᱹᱛᱤᱭᱟᱜ ᱠᱚ ᱞᱟᱜᱟᱣ ᱠᱟᱣᱫᱮᱭᱟ, ᱦᱟᱹᱛᱤᱭᱟᱜ ᱥᱩᱸᱲ ᱠᱚ ᱞᱟᱜᱟᱣ ᱠᱟᱣᱫᱮᱭᱟ᱾ ᱱᱚᱝᱠᱟᱱᱟᱜ ᱢᱤᱫᱴᱮᱱ ᱵᱚᱸᱜᱟ ᱯᱟᱨᱚᱢᱮᱱᱟ᱾ ᱟᱫᱚ ᱟᱠᱚᱣᱟᱜ ᱠᱟᱱᱟ, ᱵᱚᱸᱜᱟ ᱵᱩᱨᱩ ᱫᱟᱲᱮᱭᱟᱜᱼᱟ ᱠᱚ, ᱚᱱᱟ ᱨᱮᱫᱚ ᱟᱯᱚᱛᱛᱤ ᱫᱚ ᱵᱟᱹᱱᱩᱜᱼᱟ᱾ ᱢᱮᱱᱠᱷᱟᱱ ᱢᱤᱫᱴᱮᱱ ᱥᱳᱥᱟᱞ ᱢᱤᱰᱤᱭᱟ ᱨᱮ ᱢᱤᱫᱴᱮᱱ ᱵᱷᱤᱰᱤᱭᱳ ᱥᱮ ᱢᱤᱫᱴᱮᱱ ᱯᱷᱳᱴᱳ ᱵᱷᱟᱭᱨᱟᱞᱚᱜ ᱠᱟᱱᱟ, ᱚᱱᱟ ᱫᱚ ᱦᱩᱭᱩᱜ ᱠᱟᱱᱟ ᱫᱤᱠᱩ ᱨᱮᱱ ᱜᱚᱱᱮᱥ ᱵᱚᱸᱜᱟ, ᱟᱵᱚᱨᱮᱱ ᱢᱟ ᱦᱟᱸᱜ ᱵᱟᱝ ᱠᱟᱱᱮ᱾ ᱟᱵᱚᱣᱟᱜ ᱚᱠᱟᱴᱟᱜ ᱫᱷᱚᱨᱚᱢ ᱠᱚᱨᱚᱢ ᱨᱮᱦᱚᱸ ᱱᱤᱛ ᱫᱷᱟᱹᱨᱤᱡ ᱛᱚ ᱤᱧ ᱵᱟᱹᱧ ᱵᱟᱲᱟᱭᱟ, ᱡᱩᱫᱤ ᱟᱢᱮᱢ ᱵᱟᱲᱟᱭ ᱛᱟᱞᱟᱝᱟ ᱛᱟᱦᱞᱮᱢ ᱞᱟᱹᱭᱟ᱾ ᱚᱱᱟ ᱯᱷᱳᱴᱳ ᱵᱷᱟᱭᱨᱟᱞᱚᱜ ᱠᱟᱱᱟ, ᱩᱱᱤ ᱠᱚ ᱵᱷᱟᱜᱽᱣᱟᱣ ᱠᱟᱫᱮᱭᱟ, ᱯᱟᱹᱧᱪᱤ ᱛᱮᱠᱚ ᱫᱷᱩᱛᱤ ᱠᱟᱫᱮᱭᱟ᱾ ᱪᱮᱫ ᱮᱢ ᱢᱮᱱᱟ? ᱫᱤᱠᱩ ᱠᱚᱨᱮᱱ ᱵᱚᱸᱜᱟ ᱵᱩᱨᱩ ᱱᱤᱭᱟᱹ ᱢᱟᱲᱟᱝ ᱨᱮᱦᱚᱸ ᱧᱮᱞ ᱟᱠᱟᱱᱟ, ᱚᱠᱚᱭ ᱫᱚᱠᱚ ᱠᱷᱟᱹᱰᱤ ᱠᱚ ᱵᱟᱸᱫᱮᱭᱟᱠᱚ ᱠᱟᱱᱟ, ᱚᱠᱚᱭ ᱫᱚᱠᱚ ᱫᱷᱩᱛᱤᱭᱮᱫ ᱠᱚᱣᱟ᱾ ᱱᱤᱭᱟᱹ ᱵᱟᱨ ᱫᱚ ᱧᱮᱞ ᱧᱟᱢ ᱮᱱᱟ ᱜᱚᱱᱮᱥ ᱵᱚᱸᱜᱟ ᱠᱚ ᱥᱮ ᱜᱚᱱᱮᱥ ᱴᱷᱟᱹᱠᱩᱨ ᱛᱟᱠᱚ ᱫᱤᱠᱩ ᱨᱮᱱ, ᱱᱩᱭ ᱠᱚ ᱯᱟᱹᱧᱪᱤ ᱛᱮᱠᱚ ᱫᱷᱩᱛᱤ ᱠᱟᱫᱮᱭᱟ᱾ ᱪᱮᱫ ᱮᱢ ᱢᱮᱱᱟ, ᱟᱢᱟᱜ ᱨᱤᱭᱮᱠᱥᱚᱱ ᱚᱠᱟ ᱞᱮᱠᱟ? ᱡᱚᱦᱟᱨ ᱜᱚᱸᱥᱟᱭ ᱢᱟᱨᱟᱝ ᱵᱩᱨᱩ᱾ ᱡᱟᱦᱟᱸᱭ ᱠᱚ ᱱᱚᱣᱟ ᱠᱚ ᱠᱚᱨᱟᱣ ᱠᱟᱫᱟ ᱟᱨ ᱡᱟᱦᱟᱸᱭ ᱠᱚ ᱱᱚᱣᱟ ᱠᱚ ᱠᱚᱨᱟᱣ ᱮᱫᱟ, ᱱᱩᱠᱩ ᱫᱚ ᱦᱟᱸᱜ ᱢᱟᱱᱮ ᱥᱳᱥᱟᱞ ᱮᱰᱩᱠᱮᱥᱚᱱ ᱵᱟᱹᱱᱩᱜ ᱛᱟᱠᱚᱣᱟ, ᱢᱟᱱᱮ ᱢᱩᱨᱩᱠ ᱜᱮᱭᱟ ᱠᱚ, ᱤᱞᱤᱴᱟᱨᱮᱴ ᱜᱮᱭᱟ, ᱥᱮ ᱡᱮᱱᱟᱨᱮᱞ ᱱᱚᱞᱮᱡᱽ ᱥᱮ ᱜᱮᱭᱟᱱ ᱵᱟᱹᱱᱩᱜ ᱛᱟᱠᱚᱣᱟ, ᱱᱚᱜᱼᱚ ᱱᱚᱝᱠᱟᱱ ᱦᱚᱲ ᱠᱚᱜᱮ ᱱᱚᱣᱟ ᱫᱚᱠᱚ ᱠᱚᱨᱟᱣᱟ᱾ ᱤᱧ ᱦᱚᱸ ᱚᱱᱟ ᱪᱷᱚᱵᱤ ᱧᱮᱞ ᱠᱤᱫᱟᱹᱧ, ᱚᱱᱟ ᱪᱤᱛᱟᱹᱨ ᱟᱨ ᱪᱮᱫ, ᱡᱮ ᱜᱚᱱᱮᱥ ᱠᱚ ᱫᱷᱩᱛᱤ ᱠᱟᱫᱮᱭᱟ, ᱟᱵᱚᱣᱟᱜ ᱡᱟᱦᱟᱸ ᱯᱟᱹᱧᱪᱤ ᱠᱚ ᱢᱮᱛᱟᱜ ᱠᱟᱱᱟ, ᱚᱱᱠᱟᱱᱟᱜ ᱯᱟᱹᱧᱪᱤ ᱞᱮᱠᱟᱱᱟᱜ ᱛᱮ, ᱟᱨ ᱫᱮᱭᱟ ᱥᱮᱫ ᱨᱮ ᱟᱸᱜ ᱥᱟᱨ ᱠᱚ ᱜᱚᱜ ᱠᱟᱣᱫᱮᱭᱟ, ᱥᱟᱨ ᱟᱨ ᱪᱮᱫ, ᱟᱨ ᱥᱟᱢᱟᱝ ᱨᱮ ᱞᱮᱸᱜᱟ ᱛᱤ ᱛᱮ ᱟᱸᱜ ᱮ ᱥᱟᱵ ᱟᱠᱟᱫᱟ, ᱟᱨ ᱡᱚᱡᱚᱢ ᱛᱤ ᱛᱮ ᱢᱤᱫᱴᱟᱝ ᱰᱟᱹᱨ ᱥᱮ ᱪᱮᱫ ᱮ ᱥᱟᱵ ᱟᱠᱟᱫᱟ᱾ ᱟᱫᱚ ᱱᱩᱠᱩ ᱞᱮᱠᱟᱱ ᱢᱩᱨᱩᱠ, ᱵᱟᱠᱚ ᱢᱮᱱᱟ, ᱜᱩᱨᱩ ᱠᱚᱛᱚ ᱨᱚᱠᱚᱢᱮᱨ ᱦᱚᱭ᱾ ᱤᱧᱟᱹᱜ ᱠᱟᱛᱷᱟ ᱫᱚ ᱮᱠᱫᱚᱢ ᱥᱟᱯᱷᱟ ᱥᱟᱹᱯᱷᱤ ᱠᱟᱛᱷᱟ᱾ ᱥᱤᱢᱤᱞᱟᱨᱞᱤ, ᱢᱩᱨᱩᱠ ᱛᱤᱱᱟᱹᱜ ᱞᱮᱠᱟᱱᱟ ᱠᱚ, ᱱᱚᱣᱟ ᱵᱟᱠᱷᱨᱟ ᱮᱢᱚᱜ ᱫᱚ ᱰᱤᱯᱷᱤᱱᱮᱥᱚᱱ ᱫᱚ ᱟᱹᱰᱤ ᱢᱩᱥᱠᱤᱞ ᱜᱮᱭᱟ᱾ ᱱᱩᱠᱩ ᱡᱟᱦᱟᱸᱭ ᱠᱚ ᱠᱚᱨᱟᱣ ᱞᱟᱹᱜᱤᱫᱚᱜ ᱠᱟᱱᱟ ᱥᱮᱠᱚ ᱠᱚᱨᱟᱣ ᱟᱠᱟᱫᱟ, ᱱᱚᱣᱟ ᱫᱚ ᱪᱮᱫ ᱞᱮᱠᱟᱱ ᱵᱷᱟᱥᱟᱢ ᱢᱮᱛᱟᱭᱟ ᱟᱹᱱᱤᱡ ᱨᱮ ᱱᱩᱠᱩ ᱦᱚᱲᱟᱜ ᱜᱮᱭᱟᱱ ᱡᱚᱱᱢᱚᱜ ᱛᱟᱠᱚᱣᱟ? ᱱᱚᱣᱟ ᱡᱮ ᱵᱟᱝ ᱠᱟᱱᱟ, ᱢᱤᱫᱴᱟᱝ ᱦᱚᱲᱮᱢ ᱥᱟᱡᱟᱣ ᱠᱟᱫᱮᱭᱟ ᱟᱨ ᱨᱟᱯ ᱨᱟᱯᱟ ᱱᱚᱝᱠᱟᱢ ᱵᱮᱱᱟᱣ ᱟᱫᱮᱭᱟ ᱟᱨ ᱩᱱᱤ ᱢᱟᱨᱠᱮᱴ ᱨᱮᱢ ᱟᱲᱟᱜ ᱜᱚᱫ ᱠᱟᱫᱮᱭᱟ, ᱱᱚᱣᱟ ᱨᱮᱱᱟᱜ ᱢᱤᱱᱤᱝ ᱱᱩᱠᱩ ᱥᱳᱥᱟᱭᱴᱤ ᱨᱮ ᱪᱮᱫ ᱢᱮᱥᱮᱡᱽ ᱮᱢᱚᱜ ᱥᱟᱱᱟᱭᱮᱫ ᱠᱚᱣᱟ, ᱱᱚᱣᱟ ᱜᱮ ᱤᱧ ᱴᱷᱮᱱ ᱵᱟᱲᱟᱭ ᱵᱟᱹᱱᱩᱜᱼᱟ᱾ ᱟᱫᱚ ᱤᱧᱟᱹᱜ ᱢᱮᱱ ᱫᱚ ᱱᱚᱝᱠᱟ ᱠᱟᱱᱟ, ᱢᱚᱪᱟ ᱢᱟᱛᱟᱭ ᱥᱩᱸᱰ ᱞᱮᱠᱟ, ᱢᱟᱱᱮ ᱦᱟᱹᱛᱤ ᱞᱮᱠᱟ, ᱟᱨ ᱦᱟᱹᱛᱤ ᱡᱩᱫᱤ ᱥᱟᱨᱮ ᱜᱚᱜ ᱠᱟᱜᱼᱟ ᱟᱨ ᱞᱮᱸᱜᱟ ᱛᱤ ᱛᱮ ᱟᱸᱜ ᱮ ᱥᱟᱵ ᱠᱟᱜᱼᱟ, ᱦᱟᱹᱛᱤ ᱠᱳᱱᱳ ᱫᱤᱱ ᱥᱟᱱᱛᱟᱲ ᱥᱳᱥᱟᱭᱴᱤ ᱨᱮᱫᱚ ᱵᱚᱸᱜᱟ ᱞᱮᱠᱟ ᱠᱟᱛᱮ ᱫᱚ ᱡᱟᱦᱟᱸᱭ ᱠᱚ ᱛᱟᱦᱮᱸ ᱠᱟᱱᱟ, ᱩᱱᱠᱩ ᱫᱚ ᱟᱞᱟᱫᱟ ᱞᱮᱠᱟ ᱠᱟᱛᱮ ᱠᱚ ᱛᱟᱦᱮᱸ ᱠᱟᱱᱟ᱾ ᱦᱟᱹᱛᱤ ᱡᱟᱦᱟᱸᱭ ᱠᱚ ᱵᱚᱱ ᱢᱮᱛᱟ ᱠᱚ ᱠᱟᱱᱟ, ᱥᱮ ᱵᱤᱨ ᱠᱟᱰᱟ ᱡᱟᱦᱟᱸᱭ ᱠᱚᱵᱚᱱ ᱢᱮᱛᱟ ᱠᱚ ᱠᱟᱱᱟ, ᱱᱩᱠᱩ ᱫᱚ ᱡᱩᱫᱟᱹ ᱞᱮᱠᱟ ᱠᱟᱛᱮ ᱟᱵᱚ ᱨᱮᱫᱚ ᱠᱚ ᱛᱟᱦᱮᱸ ᱠᱟᱱᱟ, ᱦᱟᱹᱛᱤ ᱥᱟᱫᱚᱢ ᱡᱟᱦᱟᱸᱭ ᱵᱚᱱ ᱢᱮᱛᱟ ᱠᱚᱣᱟ᱾ ᱢᱮᱱᱠᱷᱟᱱ ᱟᱵᱚᱨᱮᱱ ᱦᱟᱹᱛᱤ ᱥᱟᱫᱚᱢ ᱫᱚ ᱛᱤᱥ ᱦᱚᱸ ᱱᱚᱝᱠᱟ ᱟᱸᱜ ᱦᱚᱸ ᱵᱟᱠᱚ ᱥᱟᱵ ᱠᱟᱜᱼᱟ, ᱞᱮᱸᱜᱟ ᱛᱤ ᱛᱮᱫᱚ ᱥᱟᱨ ᱦᱚᱸ ᱵᱟᱠᱚ ᱜᱚᱜ ᱠᱟᱜᱼᱟ, ᱟᱨ ᱯᱟᱹᱧᱪᱤ ᱛᱮ ᱵᱷᱟᱜᱽᱣᱟ ᱦᱚᱸ ᱵᱟᱠᱚ ᱵᱷᱟᱜᱽᱣᱟ ᱟᱠᱟᱱᱟ, ᱤᱧᱟᱹᱜ ᱡᱚᱛᱚᱴᱩᱠᱩ ᱵᱤᱪᱟᱹᱨ ᱟᱪᱟᱨ᱾ ᱟᱨ ᱡᱚᱡᱚᱢ ᱛᱤ ᱛᱮ ᱰᱟᱹᱨ ᱦᱚᱸ ᱵᱟᱠᱚ ᱥᱟᱵ ᱠᱟᱫᱟ᱾ ᱟᱵᱚᱨᱮᱱ ᱦᱟᱹᱛᱤ ᱢᱟ ᱡᱮᱱᱟᱨᱮᱞ, ᱢᱟᱱᱮ ᱱᱮᱪᱟᱨᱟᱞ ᱦᱟᱹᱛᱤ, ᱡᱟᱦᱟᱸᱭᱟᱜ ᱫᱚ ᱯᱩᱱᱭᱟ ᱠᱟᱴᱟ ᱢᱮᱱᱟᱜ ᱛᱟᱭᱟ, ᱪᱩᱯᱤ ᱢᱮᱱᱟᱜ ᱛᱟᱭᱟ, ᱢᱮᱫ ᱢᱮᱱᱟᱜ ᱛᱟᱭᱟ, ᱞᱩᱛᱩᱨ ᱢᱮᱱᱟᱜ ᱛᱟᱭᱟ, ᱥᱩᱸᱰ ᱢᱮᱱᱟᱜ ᱛᱟᱭᱟ, ᱱᱚᱝᱠᱟᱱ ᱦᱟᱹᱛᱤ᱾ ᱢᱮᱱᱠᱷᱟᱱ ᱦᱟᱹᱛᱤ ᱡᱮᱠᱚ ᱢᱟᱹᱱᱢᱤᱜᱼᱟ, ᱱᱚᱣᱟ ᱫᱚ ᱟᱵᱚ ᱥᱳᱥᱟᱭᱴᱤ ᱨᱮᱫᱚ ᱵᱟᱹᱱᱩᱜᱼᱟ᱾ ᱦᱩᱭ ᱫᱟᱲᱮᱭᱟᱜᱼᱟ ᱮᱴᱟᱜ ᱥᱳᱥᱟᱭᱴᱤ ᱨᱮ, ᱮᱴᱟᱜ ᱡᱟᱹᱛᱤᱭᱟᱜ, ᱮᱴᱟᱜ ᱫᱷᱚᱨᱚᱢᱟᱜ, ᱱᱚᱣᱟ ᱨᱮᱫᱚ ᱤᱧᱟᱹᱜ ᱠᱳᱱᱳ ᱟᱯᱚᱛᱛᱤ ᱦᱚᱸ ᱵᱟᱹᱱᱩᱜᱼᱟ, ᱚᱥᱩᱵᱤᱫᱷᱟ ᱵᱟᱹᱱᱩᱜᱼᱟ᱾ ᱢᱮᱱᱠᱷᱟᱱ ᱥᱟᱱᱛᱟᱲ ᱥᱳᱥᱟᱭᱴᱤ ᱨᱮ ᱡᱟᱦᱟᱸ ᱪᱟᱞᱟᱜ ᱢᱮᱱᱟᱜᱼᱟ ᱟᱨ ᱡᱟᱦᱟᱸ ᱪᱟᱞᱟᱜ ᱠᱟᱱᱟ, ᱱᱚᱣᱟ ᱫᱚ ᱤᱧ ᱫᱚᱧ ᱢᱚᱱᱮᱭᱟ ᱱᱩᱠᱩ ᱫᱚ ᱢᱮᱱᱞᱤ ᱡᱟᱦᱟᱸᱭ ᱜᱮᱠᱚ ᱠᱚᱨᱟᱣᱮᱫ ᱟᱨ ᱚᱠᱚᱭ ᱠᱚ ᱠᱚᱨᱟᱣᱮᱫᱟ ᱤᱧᱟᱹᱜ ᱵᱟᱲᱟᱭ ᱵᱟᱹᱱᱩᱜᱼᱟ, ᱛᱚᱵᱮ ᱡᱟᱦᱟᱸᱭ ᱠᱚᱠᱚ ᱠᱚᱨᱟᱣ ᱠᱟᱫᱟ ᱱᱚᱣᱟ ᱫᱚ ᱞᱟᱹᱭ ᱜᱟᱱᱚᱜᱼᱟ ᱱᱩᱠᱩ ᱫᱚᱠᱚ ᱦᱩᱭᱩᱜ ᱠᱟᱱᱟ ᱴᱳᱴᱟᱞᱤ ᱤᱞᱤᱴᱟᱨᱮᱴ, ᱟᱨ ᱪᱮᱫ ᱥᱳᱥᱟᱞ ᱮᱰᱩᱠᱮᱥᱚᱱ ᱯᱟᱦᱴᱟ ᱠᱷᱚᱱ ᱫᱚ ᱤᱞᱤᱴᱟᱨᱮᱴ ᱢᱮᱱ ᱜᱟᱱᱚᱜᱼᱟ, ᱢᱩᱨᱩᱠ ᱜᱮᱭᱟ ᱠᱚ, ᱟᱨ ᱵᱟᱠᱷᱟᱡ ᱱᱚᱝᱠᱟᱱᱟᱜ ᱫᱚ ᱵᱟᱝ ᱠᱚ ᱠᱚᱨᱟᱣ ᱠᱮᱭᱟ᱾ ᱱᱤᱭᱟᱹ ᱜᱮ ᱤᱧᱟᱹᱜ ᱢᱮᱱ ᱛᱮᱱᱟᱜ ᱫᱚ ᱟᱨ ᱪᱮᱫ᱾ ᱜᱚᱝᱠᱮ, ᱱᱚᱜᱼᱚ ᱱᱚᱣᱟ ᱠᱚᱠᱚ ᱠᱚᱨᱟᱣ ᱮᱫᱟ, ᱱᱚᱣᱟ ᱠᱚ ᱠᱚᱨᱟᱣ ᱛᱟᱞᱟᱛᱮ ᱟᱵᱚᱣᱟᱜ ᱥᱟᱶᱛᱟ ᱥᱚᱢᱟᱡᱽ ᱛᱤᱱᱟᱹᱜ ᱜᱟᱱ ᱵᱟᱹᱲᱤᱡᱚᱜ ᱠᱟᱱ ᱞᱮᱠᱟᱢ ᱵᱩᱡᱷᱟᱹᱣ ᱛᱤᱭᱳᱜ ᱫᱟᱲᱮᱭᱟᱜ ᱠᱟᱱᱟ? ᱢᱟᱯ ᱛᱚ ᱤᱧ ᱴᱷᱮᱱ ᱫᱚ ᱵᱟᱹᱱᱩᱜᱼᱟ ᱡᱮ 1 ᱵᱤᱛᱟᱹ ᱥᱮ 1 ᱠᱟᱹᱴᱩᱵ ᱥᱮ 1 ᱠᱤᱞᱳᱢᱤᱴᱟᱨ ᱥᱮ 1 ᱠᱮᱡᱤ ᱥᱮ 1 ᱢᱟᱭᱤᱞ ᱥᱮ 1 ᱵᱤᱜᱷᱟᱹ, ᱱᱚᱝᱠᱟ ᱫᱚ ᱢᱟᱯ ᱫᱚ ᱵᱟᱹᱱᱩᱜᱼᱟ᱾ ᱛᱚᱵᱮ ᱤᱧ ᱫᱩᱧ ᱢᱚᱱᱮᱭᱟ ᱱᱩᱠᱩ ᱡᱟᱦᱟᱸᱭ ᱠᱚᱠᱚ ᱠᱚᱨᱟᱣ ᱮᱫᱟ, ᱱᱩᱠᱩ ᱟᱫᱚ ᱛᱤᱱᱟᱹᱜ ᱜᱟᱱ ᱫᱚ ᱢᱟᱯ ᱫᱚ ᱪᱮᱫ ᱞᱮᱠᱟᱢ ᱞᱟᱹᱭᱟ, ᱵᱟᱠᱚ ᱢᱮᱱᱟ ᱡᱮ, ᱵᱟᱝᱞᱟ ᱛᱮᱦᱚᱸ ᱠᱚ ᱞᱟᱹᱭ, ᱵᱟᱝᱞᱟ ᱛᱮᱜᱮ ᱠᱚ ᱞᱟᱹᱭᱟ ᱢᱮᱱᱞᱤ, ᱡᱮ ᱩᱯᱤ ᱫᱚ ᱤᱞ ᱟᱠᱚᱣᱟ ᱜᱩᱡᱩᱜ ᱞᱟᱹᱜᱤᱫ ᱛᱮ᱾ ᱟᱫᱚ ᱟᱵᱚ ᱦᱚᱸ ᱡᱩᱫᱤ ᱱᱚᱝᱠᱟᱱᱟᱜ ᱦᱚᱨ ᱰᱟᱦᱟᱨ ᱛᱮᱵᱚᱱ ᱛᱟᱲᱟᱢᱟ, ᱛᱟᱦᱞᱮ ᱟᱵᱚᱣᱟᱜ ᱱᱟᱥᱟᱜ ᱞᱟᱹᱜᱤᱫ ᱛᱮ, ᱟᱵᱚ ᱱᱟᱥᱟᱜ ᱞᱟᱹᱜᱤᱫ ᱛᱮ, ᱟᱵᱚ ᱜᱩᱡᱩᱜ ᱞᱟᱹᱜᱤᱫ ᱛᱮ, ᱞᱚᱦᱚᱢ ᱞᱟᱰᱟᱨᱚᱜ ᱞᱟᱹᱜᱤᱫ ᱛᱮ, ᱪᱟᱵᱟᱜ ᱞᱟᱹᱜᱤᱫ ᱛᱮ ᱚᱠᱛᱚ ᱫᱚ ᱵᱟᱭ ᱦᱟᱛᱟᱣᱟ᱾ ᱛᱚᱵᱮ ᱚᱠᱛᱚ ᱫᱚ ᱤᱧ ᱫᱚ ᱵᱟᱹᱧ ᱞᱟᱹᱭ ᱫᱟᱲᱮᱭᱟᱜᱼᱟ ᱛᱤᱥ ᱠᱟᱱᱟ, ᱛᱤᱱᱟᱹᱜ ᱥᱟᱞ ᱛᱟᱹᱨᱤᱠᱷ, ᱤᱧ ᱫᱚ ᱡᱳᱛᱤᱥ ᱦᱚᱸᱧ ᱵᱟᱝ ᱠᱟᱱᱟ ᱟᱨ ᱡᱟᱱ ᱜᱩᱨᱩ ᱠᱚᱦᱚᱸᱧ ᱵᱟᱝ ᱠᱟᱱᱟ᱾ ᱛᱚᱵᱮ ᱤᱧ ᱫᱩᱧ ᱢᱮᱱᱟ ᱱᱚᱝᱠᱟᱱᱟᱜ ᱡᱩᱫᱤ ᱡᱟᱦᱟᱸᱭ ᱠᱚᱠᱚ ᱟᱯᱱᱟᱨᱟ, ᱛᱟᱦᱞᱮ ᱱᱚᱣᱟ ᱫᱚ ᱛᱤᱦᱤᱧ ᱜᱟᱯᱟ ᱢᱮᱭᱟᱝ ᱟᱯᱱᱟᱨ ᱟᱯᱱᱟᱨ ᱛᱮ ᱢᱤᱫ ᱫᱤᱱ ᱱᱚᱝᱠᱟ ᱦᱩᱭᱩᱜᱼᱟ, ᱮᱱᱦᱤᱞᱳᱜ ᱫᱚ ᱟᱵᱚ ᱫᱚᱵᱚᱱ ᱢᱟᱞᱚᱴᱚᱜᱼᱟ᱾ ᱛᱤᱦᱤᱧ ᱜᱟᱯᱟ ᱡᱟᱦᱟᱸᱭ ᱰᱟᱭᱱᱳᱥᱚᱨ ᱠᱚᱣᱟᱜ ᱧᱩᱛᱩᱢ ᱠᱚᱵᱚᱱ ᱟᱸᱡᱚᱢ ᱵᱟᱲᱟᱭᱟ, ᱚᱱᱠᱟ ᱞᱮᱠᱟᱜᱮ ᱟᱵᱚ ᱦᱚᱸ ᱟᱫᱚ ᱵᱟᱵᱚᱱ ᱧᱮᱞ ᱧᱟᱢᱚᱜᱼᱟ ᱢᱮᱱᱛᱮ ᱤᱧ ᱫᱩᱧ ᱢᱚᱱᱮᱭᱟ ᱟᱨ ᱪᱮᱫ᱾ ᱜᱚᱝᱠᱮ, ᱟᱹᱫᱤᱵᱟᱹᱥᱤ ᱥᱮ ST ᱡᱟᱦᱟᱸ ᱦᱟᱸᱜ ᱠᱚ ᱟᱵᱚ ᱠᱚ ᱚᱞ ᱵᱤᱞᱮᱫ ᱵᱚᱱᱟ, ᱟᱨ ᱥᱟᱱᱛᱟᱲ, ᱱᱚᱣᱟ ᱠᱚ ᱢᱩᱫᱽᱨᱮ ᱰᱤᱯᱷᱟᱨᱮᱱᱥ ᱚᱠᱟ ᱞᱮᱠᱟᱢ ᱧᱮᱞ ᱮᱫᱟ? ᱪᱮᱫᱟᱜ ᱵᱟᱝᱢᱟ ᱟᱭᱢᱟ ᱟᱹᱫᱤᱵᱟᱹᱥᱤ ᱠᱚ ᱱᱚᱜᱼᱚ ᱱᱚᱣᱟ ᱠᱚᱠᱚ ᱵᱚᱸᱜᱟᱭᱟ, ᱞᱟᱦᱟ ᱠᱷᱚᱱ ᱠᱚ ᱵᱚᱸᱜᱟ ᱟᱹᱜᱩᱭᱮᱫᱟ, ᱵᱚᱸᱜᱟ ᱟᱠᱚ ᱠᱟᱱᱟ ᱠᱚ, ᱢᱩᱨᱛᱤ ᱠᱚᱠᱚ ᱯᱩᱡᱟᱹ ᱟᱠᱚ ᱠᱟᱱᱟ᱾ ᱟᱵᱚ ᱥᱟᱱᱛᱟᱲ ᱟᱹᱫᱤᱵᱟᱹᱥᱤ ᱢᱟ ᱦᱟᱸᱜ ᱱᱚᱣᱟ ᱠᱚ ᱵᱟᱵᱚᱱ ᱵᱚᱸᱜᱟᱭᱟ, ᱟᱵᱚ ᱢᱟ ᱡᱟᱦᱮᱨ ᱵᱚᱸᱜᱟ ᱥᱟᱱᱛᱟᱲ ᱠᱟᱱᱟ ᱵᱚᱱ᱾ ᱮᱴᱟᱜ ᱟᱹᱫᱤᱵᱟᱹᱥᱤ ᱠᱚᱣᱟᱜ ᱫᱚ ᱟᱹᱰᱤ ᱩᱛᱟᱹᱨ ᱢᱮᱱᱟᱜ ᱠᱚᱣᱟ, ᱡᱮᱢᱚᱱ ᱯᱚᱥᱪᱤᱢ ᱵᱟᱝᱞᱟ ᱨᱮ 40ᱴᱤ ᱥᱟᱵ ᱠᱟᱥᱴ ᱢᱮᱱᱟᱜ ᱠᱚᱣᱟ, ᱱᱩᱠᱩ ᱠᱚ ᱢᱩᱫᱽᱨᱮ ᱢᱮᱠᱥᱤᱢᱟᱢ ᱜᱮ ᱦᱤᱱᱫᱩᱣᱟᱜ ᱡᱟᱦᱟᱸ ᱞᱮᱠᱟ ᱨᱤᱛᱤ ᱱᱤᱛᱤ ᱠᱟᱱᱟ, ᱵᱚᱸᱜᱟ ᱵᱩᱨᱩ ᱠᱟᱱᱟ, ᱱᱚᱣᱟ ᱠᱚ ᱠᱚᱨᱟᱣᱟ᱾ ᱱᱤᱛ ᱫᱚ ᱟᱵᱚ ᱵᱟᱹᱭ ᱵᱟᱹᱭ ᱛᱮ ᱥᱟᱱᱛᱟᱲ ᱠᱚᱦᱚᱸ ᱠᱚ ᱠᱚᱨᱟᱣ ᱮᱫᱟ᱾ ᱟᱨ ᱱᱚᱛᱮ ᱵᱤᱵᱷᱤᱱᱱᱚ ᱡᱟᱭᱜᱟ ᱨᱮ ᱥᱟᱹᱨᱤ ᱫᱷᱚᱨᱚᱢ ᱵᱟᱭᱥᱤ, ᱥᱟᱹᱨᱤ ᱫᱷᱚᱨᱚᱢ ᱠᱳᱰ ᱠᱚᱢᱤᱴᱤ ᱯᱟᱥᱴᱟ ᱥᱮᱫ ᱠᱷᱚᱱᱟᱜ ᱥᱟᱹᱨᱤ ᱫᱷᱚᱨᱚᱢ ᱦᱮᱞᱢᱮᱞ ᱠᱚ ᱦᱩᱭᱩᱜ ᱠᱟᱱᱟ᱾ ᱟᱵᱚ ᱥᱟᱱᱛᱟᱲ ᱥᱟᱶᱛᱟ ᱨᱮᱱ ᱥᱟᱱᱟᱢ ᱠᱚᱜᱮ, ᱜᱚ ᱵᱟᱵᱟ, ᱵᱚᱠᱚ ᱵᱚᱭᱦᱟ, ᱜᱤᱫᱟᱹᱨ ᱯᱤᱫᱟᱹᱨ, ᱥᱟᱱᱟᱢ ᱠᱚᱜᱮ ᱪᱮᱸᱜᱷᱟ ᱠᱚ ᱞᱟᱹᱜᱤᱫ᱾ ᱮᱱᱛᱮ ᱨᱮᱦᱚᱸ ᱱᱚᱜᱼᱚ ᱱᱚᱣᱟ ᱠᱚ ᱠᱟᱹᱢᱤᱭᱮᱫᱟ ᱠᱚ, ᱪᱮᱫ ᱮᱢ ᱢᱮᱱᱟ? ᱤᱧ ᱢᱟ ᱯᱨᱚᱛᱷᱚᱢ ᱨᱮᱜᱮ ᱢᱮᱱ ᱦᱚᱧ ᱢᱮᱱᱫᱟ, ᱟᱨ ᱱᱚᱣᱟ ᱞᱟᱦᱟ ᱦᱚᱸ ᱠᱤᱪᱷᱩ ᱠᱟᱛᱷᱟ ᱫᱚᱧ ᱞᱟᱹᱭ ᱠᱟᱫᱟ᱾ ᱡᱮᱢᱚᱱ ᱢᱤᱫ ᱱᱚᱢᱵᱚᱨ ᱦᱩᱭᱩᱜ ᱠᱟᱱᱟ ᱱᱚᱣᱟ ᱨᱮᱱᱟᱜ ᱢᱟᱭᱱᱟᱥ ᱯᱚᱭᱮᱱᱴ ᱡᱟᱦᱟᱸ ᱴᱷᱮᱱ, ᱚᱱᱟ ᱫᱚ ᱦᱩᱭᱩᱜ ᱠᱟᱱ ᱛᱟᱢᱟ ᱥᱳᱥᱟᱞ ᱮᱰᱩᱠᱮᱥᱚᱱ᱾ ᱫᱚᱥᱟᱨ ᱦᱩᱭᱩᱜ ᱠᱟᱱ ᱛᱟᱢᱟ, ᱟᱵᱚ ᱵᱤᱪᱟᱹᱨ ᱦᱩᱭᱩᱜ ᱛᱟᱵᱚᱱᱟ ᱡᱮ ᱟᱹᱫᱤᱵᱟᱹᱥᱤ, ST ᱟᱨ ᱥᱟᱱᱛᱟᱞ, ᱟᱹᱫᱤᱵᱟᱹᱥᱤ ᱠᱟᱛᱷᱟ ᱢᱮᱱᱢᱮ ᱥᱮ ᱥᱤᱰᱩᱞ ᱴᱨᱟᱭᱤᱵ ᱠᱟᱛᱷᱟ ᱢᱮᱱᱢᱮ, ᱱᱚᱣᱟ ᱫᱚ ᱦᱩᱭᱩᱜ ᱠᱟᱱ ᱛᱟᱢᱟ ᱯᱚᱞᱤᱴᱤᱠᱟᱞ ᱞᱮᱝᱜᱩᱭᱮᱡᱽ᱾ ᱢᱮᱱᱠᱷᱟᱱ ᱥᱟᱱᱛᱟᱞ ᱫᱚ ᱢᱤᱫᱴᱟᱝ ᱥᱮᱯᱟᱨᱮᱴ ᱡᱟᱹᱛᱤ, ᱥᱮᱯᱟᱨᱮᱴ ᱡᱟᱹᱛᱤ ᱥᱚᱛᱛᱟ ᱟᱛᱮ, ᱥᱮᱯᱟᱨᱮᱴ ᱫᱷᱚᱨᱚᱢ ᱠᱚᱨᱚᱢ ᱵᱚᱸᱜᱟ ᱵᱩᱨᱩ ᱟᱹᱨᱤᱪᱟᱹᱞᱤ ᱟᱛᱮ ᱟᱵᱚ ᱫᱚ ᱵᱟᱧᱪᱟᱣ ᱢᱮᱱᱟᱜ ᱟᱠᱟᱫ ᱵᱚᱱᱟ᱾ ᱯᱤᱲᱦᱤ ᱠᱮ ᱯᱤᱲᱦᱤ ᱵᱚᱱ ᱛᱟᱦᱮᱸ ᱠᱟᱱᱟ ᱟᱨ ᱱᱤᱛ ᱦᱚᱸ ᱢᱮᱱᱟᱜ ᱦᱟᱛᱟᱲ ᱵᱚᱱ ᱜᱮᱭᱟ᱾ ᱢᱮᱱᱠᱷᱟᱱ ᱱᱚᱣᱟ ᱱᱟᱦᱟᱜ ᱡᱩᱜᱽ ᱨᱮ, ᱱᱚᱣᱟ ᱛᱤᱦᱤᱧ ᱜᱟᱯᱟ ᱫᱤᱱ ᱨᱮ ᱟᱵᱚ ᱛᱤᱱ ᱫᱤᱱ ᱵᱚᱱ ᱴᱤᱠᱟᱹᱣ ᱫᱟᱲᱮᱭᱟᱜᱼᱟ, ᱱᱚᱣᱟ ᱫᱚ ᱟᱹᱰᱤ ᱢᱟᱨᱟᱝ ᱠᱚᱥᱪᱮᱱ᱾ ᱤᱧ ᱫᱚ ᱵᱟᱹᱧ ᱵᱟᱲᱟᱭᱟ, ᱟᱹᱫᱤᱵᱟᱹᱥᱤ ᱡᱟᱦᱟᱸᱭ ᱠᱚ ᱞᱟᱹᱭᱚᱜ ᱠᱟᱱᱟ ᱥᱮᱠᱚ ᱞᱟᱹᱭᱮᱫ ᱵᱚᱱᱟ, ᱟᱹᱫᱤᱵᱟᱹᱥᱤ ᱠᱚᱣᱟᱜ ᱡᱚᱱᱢᱚ ᱚᱠᱟᱨᱮ, ᱟᱹᱫᱤᱵᱟᱹᱥᱤ ᱠᱚᱣᱟᱜ ᱪᱮᱫ ᱠᱟᱱᱟ, ᱵᱟᱹᱧ ᱵᱟᱲᱟᱭᱟ᱾ ᱥᱤᱰᱩᱞ ᱴᱨᱟᱭᱤᱵ ᱠᱚᱣᱟᱜ ᱡᱚᱱᱢᱚ ᱚᱠᱟᱨᱮ, ᱛᱤᱥ ᱚᱠᱟᱨᱮ, ᱟᱨ ᱪᱮᱫ ᱠᱚ ᱠᱟᱱᱟ ᱟᱠᱚᱣᱟᱜ, ᱚᱱᱟ ᱤᱧ ᱵᱟᱹᱧ ᱵᱟᱲᱟᱭᱟ᱾ ᱢᱮᱱᱠᱷᱟᱱ ᱥᱟᱱᱛᱟᱞ ᱠᱚᱣᱟᱜ ᱡᱟᱦᱟᱸ ᱠᱟᱱᱟ, ᱚᱱᱟ ᱫᱚ ᱤᱧ ᱫᱚ 100% ᱫᱚ ᱵᱟᱹᱧ ᱢᱮᱱᱟ, ᱢᱮᱱᱠᱷᱟᱱ 1% ᱦᱚᱞᱮᱣ ᱤᱧ ᱫᱚᱧ ᱵᱟᱲᱟᱭᱟ ᱡᱮ ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱵᱤᱫᱟᱹᱞ ᱨᱮᱵᱚᱱ ᱡᱚᱱᱢᱚ ᱟᱠᱟᱱᱟ᱾ ᱦᱟᱸᱥ ᱦᱟᱹᱥᱤᱞ ᱠᱷᱚᱱ ᱟᱵᱚ ᱢᱟᱹᱱᱢᱤ ᱵᱚᱱ ᱦᱮᱡ ᱟᱠᱟᱱᱟ ᱟᱨ ᱯᱤᱞᱪᱩ ᱦᱟᱲᱟᱢ ᱯᱤᱞᱪᱩ ᱵᱩᱲᱦᱤ ᱵᱤᱫᱟᱹᱞ ᱠᱷᱚᱱ ᱱᱚᱜᱼᱚᱭ ᱱᱤᱛ ᱦᱟᱹᱵᱤᱡ ᱛᱮ ᱩᱱᱠᱩ ᱨᱮᱱ ᱯᱚᱯᱚᱝᱲᱟ ᱞᱮᱠᱟ ᱠᱟᱛᱮᱫ ᱟᱵᱚ ᱵᱟᱧᱪᱟᱣ ᱢᱮᱱᱟᱜ ᱟᱠᱟᱫ ᱵᱚᱱᱟ᱾ ᱟᱫᱚ ᱦᱚᱸᱜᱼᱚᱭ ᱡᱮ ᱯᱚᱞᱤᱴᱤᱠᱟᱞ ᱞᱮᱝᱜᱩᱭᱮᱡᱽ ᱨᱮ ᱟᱵᱚ ᱠᱚ ᱠᱚᱱᱵᱷᱟᱨᱴ ᱮᱫ ᱵᱚᱱᱟ, ᱱᱚᱣᱟ ᱫᱚ ᱟᱵᱚ ᱞᱮᱠᱟᱱ ᱚᱥᱤᱠᱠᱷᱤᱛᱚ ᱥᱮ ᱢᱩᱨᱩᱠᱷ ᱥᱟᱱᱛᱟᱞ ᱥᱮ ᱤᱞᱤᱴᱟᱨᱮᱴ ᱥᱟᱱᱛᱟᱲ ᱥᱮ ᱥᱳᱥᱟᱞ ᱮᱰᱩᱠᱮᱥᱚᱱ ᱵᱟᱝ ᱟᱱ ᱥᱟᱱᱛᱟᱲ ᱠᱚ ᱥᱮ ᱛᱮᱦᱮᱧ ᱱᱚᱜᱼᱚ ᱱᱚᱝᱠᱟᱱ ᱥᱮᱫ ᱵᱚᱱ ᱜᱚᱭᱚᱝᱚᱜ ᱠᱟᱱᱟ᱾ ᱠᱚᱠᱷᱚᱱ ᱵᱚᱱ ᱢᱮᱱᱫᱟ ᱟᱹᱫᱤᱵᱟᱹᱥᱤ, ᱠᱚᱠᱷᱚᱱ ᱵᱚᱱ ᱢᱮᱱᱫᱟ ST, ᱟᱨ ᱠᱚᱠᱷᱚᱱ ᱵᱚᱱ ᱢᱮᱱᱫᱟ ᱥᱟᱱᱛᱟᱲ᱾ ᱮᱠᱪᱩᱭᱮᱞ ᱤᱧ ᱫᱚ ᱡᱚᱱᱢᱚᱜᱚᱛᱚ ᱠᱷᱚᱱ ᱜᱮ ᱢᱤᱫᱴᱟᱝ ᱤᱧᱟᱹᱜ ᱨᱳᱜᱽ ᱢᱮᱱᱢᱮ ᱵᱟ ᱱᱮᱥᱟ ᱢᱮᱱᱢᱮ ᱵᱟ ᱯᱮᱥᱟ ᱢᱮᱱᱢᱮ ᱵᱟ ᱤᱪᱪᱷᱟᱹ ᱢᱮᱱᱢᱮ, ᱤᱧᱟᱹᱜ ᱫᱚ ᱢᱤᱫᱴᱟᱝ ᱜᱮ ᱛᱟᱦᱮᱸ ᱠᱟᱱ ᱛᱤᱧᱟᱹ ᱡᱮ ᱟᱞᱮ ᱫᱚᱞᱮ ᱥᱟᱱᱛᱟᱲ ᱠᱟᱱᱟ ᱥᱮᱞᱮ ᱦᱚᱲ ᱠᱟᱱᱟ᱾ ᱟᱫᱚ ᱦᱚᱸᱜᱼᱚᱭ ᱡᱮ ᱥᱟᱱᱛᱟᱲ ᱠᱟᱱᱟᱞᱮ, ᱥᱟᱱᱛᱟᱲ ᱠᱟᱛᱷᱟ ᱫᱚ ᱛᱤᱦᱤᱧ ᱜᱟᱯᱟ ᱫᱚ ᱰᱤᱞᱤᱴ ᱞᱮᱠᱟ ᱠᱚ ᱰᱤᱞᱤᱴ ᱦᱚᱪᱚᱭᱮᱫ ᱵᱚᱱᱟ᱾ ᱚᱠᱚᱭ ᱠᱚ ᱰᱤᱞᱤᱴ ᱦᱚᱪᱚᱭᱮᱫ ᱵᱚᱱᱟ? ᱢᱮᱱᱞᱤ ᱱᱚᱣᱟ ᱨᱮ ᱡᱟᱦᱟᱸᱭ ᱠᱚ ᱠᱷᱚᱵᱚᱨᱫᱟᱨᱤᱭᱮᱫᱟ, ᱱᱩᱠᱩ ᱫᱚᱠᱚ ᱦᱩᱭᱩᱜ ᱠᱟᱱᱟ ᱯᱚᱞᱤᱴᱤᱠᱟᱞ ᱞᱤᱰᱟᱨ ᱠᱚ᱾ ᱟᱨ ᱟᱵᱚᱨᱮᱱ ᱠᱤᱪᱷᱩ ᱥᱳᱥᱟᱞ ᱣᱟᱨᱠ ᱠᱚ, ᱡᱟᱦᱟᱸᱭ ᱫᱚ ᱟᱭᱢᱟ ᱨᱚᱠᱚᱢ ᱥᱟᱢᱟᱡᱤᱠ ᱥᱚᱝᱜᱚᱴᱷᱚᱱ ᱠᱚ ᱵᱮᱱᱟᱣ ᱟᱠᱟᱫᱟ, ᱟᱨ ᱥᱟᱱᱛᱟᱞ ᱠᱚ ᱚᱱᱛᱮ ᱟᱹᱫᱤᱵᱟᱹᱥᱤ ᱥᱮ ST ᱥᱮᱫ ᱠᱚ ᱰᱩᱨᱭᱟᱹᱣ ᱤᱫᱤᱭᱮᱫ ᱵᱚᱱᱟ, ᱟᱨ ᱚᱸᱰᱮ ᱠᱚ ᱰᱩᱵᱩᱡ ᱮᱫ ᱵᱚᱱᱟ ᱱᱚᱣᱟ ᱞᱚᱴᱟ ᱫᱟᱜ ᱨᱮ, ᱟᱨ ᱠᱚ ᱨᱟᱠᱟᱵ ᱮᱫ ᱵᱚᱱᱟ, ᱱᱚᱣᱟ ᱟᱵᱚ ᱛᱮᱦᱮᱧ ᱜᱟᱯᱟ ᱵᱟᱵᱚᱱ ᱵᱩᱡᱽ ᱫᱟᱲᱮᱭᱟᱜ ᱠᱟᱱᱟ᱾ ᱤᱧ ᱫᱚ ᱟᱹᱫᱤᱵᱟᱹᱥᱤ ᱨᱮᱱ ᱫᱚ ᱥᱮᱫᱟᱭ ᱠᱷᱚᱱ ᱜᱤᱧ ᱞᱟᱹᱭᱮᱫ ᱛᱟᱦᱮᱸᱫ ᱡᱮ ᱥᱟᱱᱛᱟᱞ ᱫᱚ ᱥᱟᱱᱛᱟᱞ ᱜᱮ, ᱟᱹᱫᱤᱵᱟᱹᱥᱤ ᱚᱠᱚᱭ ᱠᱟᱱᱟ ᱠᱚ ᱵᱟᱝ ᱠᱟᱱᱟ ᱠᱚ, ᱚᱱᱟ ᱤᱧᱟᱹᱜ ᱰᱮᱯᱷᱤᱱᱮᱥᱚᱱ ᱵᱟᱪᱷᱟᱣ ᱨᱮᱱᱟᱜ ᱠᱳᱱᱳ ᱞᱟᱹᱠᱛᱤ ᱵᱟᱹᱱᱩᱜᱼᱟ᱾ ᱤᱧ ᱥᱟᱱᱛᱟᱲ ᱞᱮᱠᱟ ᱠᱟᱛᱮ ᱡᱟᱦᱟᱸᱧ ᱡᱚᱱᱢᱚ ᱟᱠᱟᱱᱟ, ᱡᱚᱱᱢᱚ ᱦᱤᱞᱳᱜ ᱠᱷᱚᱱ ᱜᱩᱡᱩᱜ ᱦᱟᱹᱨᱤᱡ ᱡᱟᱦᱟᱸ ᱠᱟᱹᱢᱤ ᱦᱩᱭᱩᱜ ᱛᱤᱧᱟᱹ, ᱚᱱᱟ ᱫᱚ ᱥᱟᱱᱛᱟᱲ ᱟᱹᱨᱤ ᱛᱮᱜᱮ ᱦᱩᱭᱩᱜ᱾ ᱢᱮᱱᱠᱷᱟᱱ ᱟᱹᱫᱤᱵᱟᱹᱥᱤ ᱥᱮ ᱴᱨᱟᱭᱵᱮᱞ ᱟᱹᱨᱤ ᱛᱮᱫᱚ ᱤᱧᱟᱹᱜ ᱪᱮᱫ ᱠᱟᱹᱢᱤ ᱠᱟᱹᱥᱱᱤ ᱦᱚᱸ ᱵᱟᱝ ᱦᱩᱭᱩᱜ ᱛᱤᱧᱟᱹ᱾ ᱡᱮ ᱦᱤᱞᱳᱜ ᱤᱧ ᱡᱚᱱᱢᱚᱭᱮᱱᱟ, ᱥᱮ ᱤᱧ ᱜᱚᱜᱚ ᱡᱮ ᱦᱤᱞᱳᱜ ᱦᱟᱢᱟᱞ ᱦᱚᱲᱢᱚᱭ ᱛᱟᱦᱮᱸ ᱠᱟᱱᱟ, ᱮᱱ ᱦᱤᱞᱳᱜ ᱠᱷᱚᱱ, ᱥᱮ ᱤᱧ ᱜᱚᱜᱚ ᱛᱟᱹᱠᱤᱱ ᱵᱟᱵᱟ ᱛᱟᱹᱠᱤᱱ ᱡᱮ ᱦᱤᱞᱳᱜ ᱠᱤᱱ ᱵᱟᱯᱞᱟᱭᱮᱱᱟ, ᱮᱱ ᱦᱤᱞᱳᱜ ᱠᱷᱚᱱ ᱮᱠᱫᱚᱢ ᱤᱧᱟᱹᱜ ᱵᱷᱟᱸᱰᱟᱱ ᱦᱟᱹᱵᱤᱡ ᱫᱚ ᱤᱧ ᱫᱚ ᱥᱟᱱᱛᱟᱲ ᱨᱮᱜᱮᱧ ᱛᱟᱦᱮᱸ ᱠᱟᱱᱟ, ᱥᱟᱱᱛᱟᱲ ᱨᱮ ᱢᱤᱱᱟᱹᱧᱟ ᱟᱨ ᱥᱟᱱᱛᱟᱲ ᱨᱮᱜᱮᱧ ᱛᱟᱦᱮᱱᱟ᱾ ᱢᱮᱱᱠᱷᱟᱱ ᱱᱚᱜᱼᱚᱭ ᱡᱮ ᱡᱟᱦᱟᱸ ᱛᱮᱦᱮᱧ ᱠᱨᱤᱴᱤᱠᱮᱞ ᱯᱚᱭᱮᱱᱴ ᱠᱚ ᱦᱤᱡᱩᱜ ᱠᱟᱱᱟ, ᱛᱮᱦᱮᱧ ᱮᱢ ᱢᱮᱱᱫᱟ ᱩᱱᱤ ᱦᱟᱥᱟ ᱵᱚᱸᱜᱟ ᱜᱚᱱᱮᱥ, ᱥᱩᱸᱲ ᱟᱭ ᱡᱟᱦᱟᱸᱭ ᱫᱚ ᱢᱮᱱᱟᱜ ᱛᱟᱭᱟ ᱢᱚᱪᱟ ᱨᱮ, ᱦᱚᱲᱟᱜ ᱡᱩᱫᱤ ᱥᱩᱸᱲ ᱛᱟᱦᱮᱱᱟ, ᱱᱚᱝᱠᱟᱱ ᱢᱟᱹᱱᱢᱤ ᱫᱚ ᱡᱟᱹᱱᱤᱡ ᱵᱤᱥᱥᱚ ᱵᱨᱚᱦᱢᱟᱱᱰ ᱨᱮ ᱵᱟᱠᱚ ᱧᱮᱞ ᱧᱟᱢᱚᱜᱼᱟ, ᱡᱮ ᱢᱤᱫᱴᱟᱝ ᱢᱟᱹᱱᱢᱤᱭᱟᱜ ᱢᱚᱪᱟ ᱨᱮ ᱥᱩᱸᱲ ᱢᱮᱱᱟᱜ ᱛᱟᱭᱟ᱾ ᱠᱤᱱᱛᱩ ᱦᱟᱹᱛᱤ, ᱡᱟᱦᱟᱸᱭ ᱱᱮᱪᱟᱨᱟᱞ ᱦᱟᱹᱛᱤ, ᱱᱩᱠᱩᱣᱟᱜ ᱫᱚ ᱥᱩᱸᱲ ᱢᱮᱱᱟᱜᱼᱟ᱾ ᱟᱫᱚ ᱦᱚᱸᱜᱼᱚ ᱱᱚᱝᱠᱟ ᱜᱮ ᱟᱵᱚᱣᱟᱜ ᱡᱟᱦᱟᱸ ᱰᱮᱯᱷᱤᱱᱮᱥᱚᱱ, ᱚᱱᱟ ᱰᱮᱯᱷᱤᱱᱮᱥᱚᱱ ᱦᱚᱸ ᱛᱮᱦᱮᱧ ᱫᱚᱠᱚ ᱦᱟᱱᱛᱮ ᱱᱟᱛᱮᱭᱮᱫ ᱛᱟᱵᱚᱱᱟ, ᱥᱮ ᱵᱟᱠᱷᱟ ᱦᱚᱸᱠᱚ ᱦᱟᱱᱛᱮ ᱱᱟᱛᱮᱭᱮᱫ ᱛᱟᱵᱚᱱᱟ᱾ ᱚᱠᱚᱭ ᱞᱮᱠᱟᱱ ᱦᱚᱲ ᱠᱚ? ᱡᱟᱦᱟᱸᱭ ᱠᱚᱫᱚ ᱨᱟᱡᱽᱱᱤᱛᱤ ᱨᱮᱱᱟᱜ ᱯᱟᱣᱟᱨ, ᱫᱷᱚᱨᱚᱢ ᱨᱮᱱᱟᱜ ᱯᱟᱣᱟᱨ, ᱥᱮ ᱢᱚᱱᱤᱴᱟᱨᱤ ᱯᱟᱣᱟᱨ, ᱥᱮ ᱥᱳᱥᱟᱞ ᱣᱟᱨᱠᱟᱨ ᱧᱩᱛᱩᱢ ᱠᱟᱛᱮ ᱡᱟᱦᱟᱸ ᱯᱟᱣᱟᱨ ᱢᱮᱱᱟᱜ ᱛᱟᱠᱚᱣᱟ, ᱱᱚᱣᱟ ᱯᱟᱣᱟᱨ ᱠᱚ ᱚᱯᱚᱵᱮᱵᱚᱦᱟᱨ ᱮᱫᱟ᱾ ᱤᱧ ᱫᱚ ᱱᱚᱜᱼᱚ ᱱᱚᱝᱠᱟᱧ ᱢᱚᱱᱮᱭᱟ᱾ ᱟᱨ ᱱᱩᱠᱩ ᱜᱮ ᱟᱵᱚ ᱫᱚ ᱞᱚᱦᱚᱢ ᱰᱟᱦᱟᱨ ᱥᱮᱫ ᱠᱚ ᱰᱩᱦᱤᱭᱟᱹᱣ ᱵᱚᱱᱟ ᱢᱮᱱᱛᱮ ᱤᱧᱟᱹᱜ ᱩᱭᱦᱟᱹᱨ ᱥᱮ ᱵᱤᱪᱟᱹᱨ ᱫᱚ ᱟᱨ ᱪᱮᱫ᱾ ᱱᱚᱜᱼᱚ ᱱᱚᱣᱟ ᱠᱚ ᱜᱚᱢᱠᱮ, ᱱᱚᱜᱼᱚᱭ ᱡᱮ ᱫᱤᱠᱩ ᱨᱮᱱ ᱵᱚᱸᱜᱟ ᱠᱚ, ᱪᱷᱟᱹᱛᱤᱠ ᱠᱚᱨᱮᱱ ᱵᱚᱸᱜᱟ ᱠᱚ, ᱦᱤᱱᱫᱩ ᱠᱚᱨᱮᱱ ᱵᱚᱸᱜᱟ ᱠᱚ ᱟᱵᱚ ᱵᱚᱱ ᱵᱚᱸᱜᱟ ᱟᱠᱚ ᱠᱟᱱᱟ, ᱥᱤᱵ, ᱫᱩᱨᱜᱟᱹ, ᱠᱟᱹᱞᱤ, ᱜᱚᱱᱮᱥ, ᱢᱚᱱᱥᱟ, ᱥᱮ ᱱᱚᱜᱼᱚᱭ ᱡᱟᱦᱟᱸ ᱦᱟᱹᱛᱤ ᱥᱩᱲ ᱵᱚᱸᱜᱟ ᱠᱚ ᱵᱚᱸᱜᱟᱣᱟᱫᱮ ᱫᱚ, ᱜᱚᱱᱮᱥ ᱵᱚᱸᱜᱟ ᱠᱚ ᱵᱚᱸᱜᱟᱣᱟᱫᱮ ᱫᱚ, ᱱᱚᱣᱟ ᱠᱚ ᱠᱤ ᱟᱵᱚ ᱴᱮᱠᱟᱣ ᱫᱟᱨᱟᱢ ᱞᱟᱹᱠᱛᱤ ᱠᱟᱱᱟ ᱥᱮ ᱵᱟᱝ ᱠᱟᱱᱟ? ᱪᱮᱫ ᱞᱮᱠᱟᱢ ᱢᱚᱱᱮᱭᱟ? ᱤᱧᱤᱧ ᱢᱚᱱᱮᱭᱟ ᱱᱚᱣᱟ ᱫᱚ ᱡᱟᱦᱟᱸᱭ ᱠᱚᱣᱟᱜ ᱡᱚᱱᱢᱚ ᱦᱤᱞᱳᱜ ᱢᱟᱱᱮ ᱱᱤᱢ ᱫᱟᱜ ᱢᱟᱹᱰᱤ ᱠᱚ ᱠᱚᱨᱟᱣ ᱠᱟᱫᱟ, ᱡᱟᱦᱟᱸᱭ ᱠᱚᱣᱟᱜ ᱡᱚᱱᱢᱚ ᱦᱤᱞᱳᱜ ᱟᱛᱱᱟᱜ ᱥᱟᱠᱟᱢ ᱨᱮᱠᱚ ᱟᱛᱟᱝ ᱟᱠᱟᱫ ᱠᱚᱣᱟ ᱫᱟᱹᱭ ᱵᱩᱲᱦᱤ ᱥᱟᱞᱟᱜ, ᱱᱩᱠᱩ ᱫᱚᱠᱚ ᱵᱟᱧᱪᱟᱣ ᱛᱟᱦᱮᱱᱟ᱾ ᱟᱨ ᱱᱩᱠᱩ ᱵᱟᱫ ᱫᱤᱭᱮ ᱵᱟᱹᱠᱤ ᱡᱟᱦᱟᱸᱭ ᱥᱟᱱᱛᱟᱲ ᱠᱚ ᱛᱮᱦᱮᱧ ᱠᱚ ᱱᱚᱝᱠᱟ ᱵᱟᱲᱟᱭᱮᱫᱟ, ᱱᱩᱠᱩ ᱫᱚᱠᱚ ᱜᱩᱡᱩᱜᱼᱟ ᱩᱯᱤ ᱞᱮᱠᱟ᱾ ᱱᱚᱣᱟ ᱫᱚ ᱤᱧᱟᱹᱜ ᱯᱟᱹᱛᱭᱟᱹᱣ ᱢᱮᱱᱟᱜᱼᱟ᱾ ᱢᱟᱨᱟᱝ ᱵᱩᱨᱩ ᱱᱩᱱᱟᱹᱜ ᱫᱚ ᱵᱟᱭ ᱧᱮᱧᱮᱞᱟ ᱥᱮ ᱵᱟᱭ ᱵᱤᱪᱟᱹᱨᱟ, ᱱᱚᱝᱠᱟ ᱫᱚ ᱤᱧᱟᱹᱜ ᱯᱟᱹᱛᱭᱟᱹᱣ ᱵᱟᱹᱱᱩᱜᱼᱟ᱾ ᱩᱱᱤᱭᱟᱜ, ᱤᱧᱟᱹᱜ ᱯᱟᱹᱛᱭᱟᱹᱣ, ᱩᱱᱠᱩ ᱠᱚ ᱟᱭᱢᱟ ᱦᱚᱲᱤᱧ ᱧᱮᱞ ᱠᱮᱫ ᱠᱚᱣᱟ ᱤᱧᱟᱹᱜ ᱡᱤᱵᱚᱱ ᱨᱮ, ᱟᱭᱢᱟ ᱦᱚᱲ ᱠᱚ ᱟᱫ ᱮᱱᱟ᱾ ᱟᱠᱟᱴ ᱵᱤᱨ ᱵᱷᱤᱛᱨᱤ ᱨᱮᱱᱟᱜ ᱩᱫ ᱯᱩᱴᱠᱟᱹ ᱞᱮᱠᱟ ᱟᱭᱢᱟ ᱦᱚᱲ ᱠᱚ ᱟᱫ ᱮᱱᱟ, ᱟᱸᱜᱮᱱ ᱮᱱᱟ ᱠᱚ, ᱟᱸᱜᱮᱱᱚᱜᱼᱟ ᱠᱚ ᱱᱩᱠᱩ᱾ ᱱᱚᱣᱟ ᱜᱮ ᱥᱟᱹᱨᱤ᱾ ᱱᱚᱣᱟ ᱫᱚ ᱚᱠᱚᱭ ᱦᱚᱸ ᱵᱟᱭ ᱚᱥᱤᱠᱟᱹᱨ ᱫᱟᱲᱮᱭᱟᱜᱼᱟ ᱟᱨ ᱚᱥᱚᱢᱵᱷᱚᱵ ᱢᱮᱱᱛᱮ ᱵᱟᱭ ᱯᱨᱚᱢᱟᱱ ᱫᱟᱲᱮᱭᱟᱜᱼᱟ᱾ ᱟᱵᱚ, ᱤᱧ ᱡᱟᱦᱟᱸᱭ ᱢᱤᱫ ᱦᱚᱲᱮ ᱠᱚᱨᱟᱣ ᱮᱫᱟ, ᱩᱱᱤ ᱫᱚ ᱤᱧ ᱫᱟᱞ ᱛᱚᱞ ᱠᱟᱛᱮ, ᱮᱜᱮᱨ ᱠᱟᱛᱮ ᱥᱮ ᱩᱱᱤ ᱵᱚᱱᱫᱚ ᱠᱟᱛᱮ ᱵᱟᱹᱧ ᱵᱚᱱᱫᱚ ᱫᱟᱲᱮᱭᱟᱜᱼᱟ᱾ ᱢᱮᱱᱠᱷᱟᱱ ᱢᱟᱨᱟᱝ ᱵᱩᱨᱩ ᱩᱱᱤ ᱡᱟᱦᱟᱸ ᱚᱵᱷᱤᱥᱟᱯ ᱮ ᱮᱢᱟᱭᱟ, ᱚᱱᱟ ᱫᱚ ᱩᱱᱤ ᱫᱚ ᱵᱮᱥᱤ ᱫᱚ ᱵᱟᱝ ᱴᱤᱠᱟᱹᱣ ᱦᱩᱭᱩᱜ ᱛᱟᱭᱟ᱾ 5, 10, 20, 30 ᱵᱚᱪᱷᱚᱨ ᱵᱷᱤᱛᱨᱤᱢ ᱧᱮᱞᱮᱭᱟ, ᱩᱱᱤ ᱫᱚ ᱱᱩᱠᱩ ᱟᱸᱜᱮᱱ ᱞᱮᱠᱟᱭ ᱟᱸᱜᱮᱱᱚᱜᱼᱟ, ᱥᱮ ᱵᱤᱨ ᱨᱮᱱᱟᱜ ᱩᱫ ᱯᱩᱴᱠᱟᱹ, ᱟᱠᱟᱴ ᱵᱤᱨ ᱵᱷᱤᱛᱨᱤ ᱨᱮᱱᱟᱜ ᱩᱫ ᱯᱩᱴᱠᱟᱹ ᱞᱮᱠᱟᱭ ᱥᱮᱭᱟ ᱪᱟᱵᱟᱜᱼᱟ᱾ ᱩᱱᱠᱩ ᱵᱚᱝᱥᱚ ᱜᱮᱠᱚ ᱩᱡᱟᱹᱲᱚᱜ ᱛᱟᱠᱚᱣᱟ᱾ ᱱᱚᱣᱟ ᱫᱚ ᱥᱟᱹᱨᱤ᱾ ᱤᱧ ᱧᱮᱞ ᱟᱠᱟᱫᱟ, ᱤᱧᱟᱹᱜ ᱯᱨᱚᱢᱟᱱ ᱢᱮᱱᱟᱜᱼᱟ ᱮᱠᱷᱚᱱ᱾ ᱥᱴᱤᱞ ᱱᱟᱣ ᱤᱧ ᱴᱷᱮᱱ ᱟᱭᱢᱟ ᱨᱚᱠᱚᱢ ᱯᱨᱚᱢᱟᱱ, not only Santal ᱡᱟᱹᱛᱤ, ᱟᱭᱢᱟ ᱡᱟᱹᱛᱤ ᱱᱚᱝᱠᱟ ᱠᱟᱛᱮ ᱠᱚ ᱢᱟᱞᱚᱴ ᱪᱟᱵᱟᱭᱮᱱᱟ, ᱡᱟᱦᱟᱸᱭ ᱠᱚᱫᱚ ᱟᱠᱚ ᱚᱱᱟ ᱠᱚ ᱚᱯᱚᱵᱮᱵᱚᱦᱟᱨ ᱟᱠᱟᱫᱟ᱾ ᱵᱮᱵᱚᱦᱟᱨ ᱟᱨ ᱚᱯᱚᱵᱮᱵᱚᱦᱟᱨ ᱨᱮᱱᱟᱜ ᱢᱤᱱᱤᱝ ᱫᱚ ᱱᱚᱣᱟ ᱜᱮ, ᱡᱟᱦᱟᱸ ᱠᱟᱱᱟ ᱚᱱᱟ ᱫᱚ ᱠᱟᱱᱟ ᱜᱮ, ᱡᱟᱦᱟᱸ ᱵᱟᱝ ᱠᱟᱱᱟ ᱚᱱᱟ ᱫᱚ ᱵᱟᱝ ᱠᱟᱱᱟ ᱜᱮ᱾ ᱤᱧ ᱫᱚ ᱟᱢ ᱫᱚ ᱤᱧᱮᱢ ᱫᱟᱫᱟ ᱟᱹᱧᱟᱹ ᱥᱮ ᱤᱧ ᱫᱚ ᱟᱢᱤᱧ ᱵᱚᱭᱦᱟ ᱟᱢᱟ, ᱱᱚᱣᱟ ᱫᱚ ᱥᱟᱹᱨᱤ᱾ ᱢᱮᱱᱠᱷᱟᱱ ᱤᱧ ᱫᱚ ᱟᱢ ᱫᱚ ᱵᱟᱢ ᱛᱮᱭᱟᱝ ᱟᱹᱧᱟᱹ, ᱤᱧ ᱦᱚᱸ ᱟᱢ ᱫᱚ ᱤᱨᱤᱞ ᱠᱚᱲᱟ ᱵᱟᱹᱧ ᱢᱮᱛᱟᱢᱟ, ᱱᱚᱣᱟ ᱫᱚ ᱥᱟᱹᱨᱤ᱾ ᱱᱚᱝᱠᱟ ᱜᱮ ᱱᱚᱣᱟ ᱠᱚ ᱡᱟᱦᱟᱸ ᱜᱷᱚᱴᱚᱱᱟ ᱜᱷᱚᱴᱟᱜ ᱠᱟᱱᱟ ᱥᱮᱠᱚ ᱜᱷᱚᱴᱟᱣ ᱮᱫᱟ, ᱱᱩᱠᱩ ᱦᱚᱲᱟᱜ ᱤᱛᱤᱦᱟᱥ ᱯᱟᱸᱡᱟᱭ ᱢᱮ᱾ ᱥᱟᱱᱛᱟᱞ ᱡᱟᱹᱛᱤᱭᱟᱜ ᱤᱛᱤᱦᱟᱥ ᱵᱟᱝ ᱚᱞᱚᱜ ᱠᱟᱱᱟ, ᱱᱚᱣᱟ ᱫᱚ ᱫᱩᱨᱵᱷᱟᱜᱽᱜᱚ᱾ ᱢᱮᱱᱠᱷᱟᱱ ᱚᱞᱚᱜ ᱢᱟ, ᱯᱟᱸᱡᱟᱜ ᱢᱟ, ᱡᱟᱦᱟᱸᱭ ᱠᱚᱠᱚ ᱥᱳᱥᱟᱭᱴᱤ ᱨᱮᱠᱚ ᱵᱟᱹᱲᱤᱡ ᱠᱟᱫᱟ, ᱡᱟᱦᱟᱸᱭ ᱠᱚ ᱥᱳᱥᱟᱭᱴᱤ ᱵᱟᱹᱲᱤᱡ ᱞᱟᱹᱜᱤᱫ ᱠᱚ ᱩᱭᱦᱟᱹᱨ ᱠᱟᱫᱟ ᱥᱮ ᱨᱤᱠᱟᱹᱣ ᱠᱟᱫᱟ, ᱱᱩᱠᱩᱣᱟᱜ ᱞᱚᱝᱡᱤᱵᱷᱤᱴᱤ ᱚᱠᱟᱨᱮ, ᱟᱨ ᱡᱟᱦᱟᱸᱭ ᱠᱚ ᱥᱚᱛ ᱦᱚᱨ ᱛᱮᱠᱚ ᱛᱟᱲᱟᱢ ᱤᱫᱤ ᱠᱟᱫᱟ, ᱱᱩᱠᱩᱣᱟᱜ ᱞᱚᱝᱡᱤᱵᱷᱤᱴᱤ ᱚᱠᱟᱨᱮ, ᱱᱚᱣᱟ ᱟᱢᱮᱢ ᱩᱭᱦᱟᱹᱨᱟ᱾ ᱟᱫᱚ ᱱᱚᱜᱼᱚᱭ ᱡᱮ ᱱᱩᱠᱩ ᱡᱟᱦᱟᱸᱭ ᱠᱚᱠᱚ ᱱᱚᱣᱟ ᱠᱚᱠᱚ ᱠᱚᱨᱟᱣ ᱮᱫᱟ, ᱤᱧ ᱫᱩᱧ ᱢᱮᱱᱟ ᱱᱩᱠᱩ ᱫᱚ ᱟᱨᱦᱚᱸ ᱥᱳᱥᱟᱞ ᱮᱰᱩᱠᱮᱥᱚᱱ ᱨᱮ ᱦᱤᱡᱩᱜ ᱞᱟᱹᱠᱛᱤ ᱠᱟᱱ ᱛᱟᱠᱚᱣᱟ ᱢᱮᱱᱛᱮ ᱤᱧᱟᱹᱜ ᱵᱤᱪᱟᱹᱨ ᱟᱨ ᱟᱪᱟᱨ ᱫᱚ ᱱᱚᱝᱠᱟ ᱤᱧ ᱫᱩᱧ ᱢᱚᱱᱮᱭᱟ ᱟᱨ ᱪᱮᱫ᱾ ᱱᱚᱜᱼᱚᱭ ᱡᱮ ᱵᱤᱵᱷᱤᱱᱱᱚ ᱡᱟᱭᱜᱟ ᱨᱮ ᱜᱚᱢᱠᱮ ᱞᱟᱹᱭ ᱠᱮᱫ ᱜᱤᱭᱟᱹᱧ, ᱢᱤᱫ ᱫᱷᱟᱣ ᱦᱟᱸᱜ ᱚᱱᱟ ᱠᱩᱠᱞᱤᱧ ᱫᱚᱦᱚ ᱠᱮᱫ ᱜᱮᱭᱟ, ᱚᱱᱟ ᱥᱟᱹᱨᱤ ᱫᱷᱚᱨᱚᱢ ᱯᱨᱚᱪᱟᱨ ᱦᱩᱭᱩᱜ ᱠᱟᱱᱟ, ᱥᱚᱢᱢᱮᱞᱚᱱ ᱠᱚ ᱦᱩᱭᱩᱜ ᱠᱟᱱᱟ, ᱱᱚᱣᱟ ᱠᱚᱨᱮ ᱟᱨᱦᱚᱸ ᱚᱠᱟ ᱞᱮᱠᱟ ᱠᱟᱛᱮ ᱟᱵᱚ ᱦᱚᱲ ᱵᱚᱱ ᱟᱹᱜᱩ ᱫᱟᱲᱮᱭᱟᱠᱚᱣᱟ, ᱟᱨ ᱦᱚᱸᱜᱼᱚ ᱱᱟ ᱠᱚ ᱟᱵᱚᱣᱟᱜ ᱡᱟᱦᱟᱸ ᱠᱚ ᱵᱟᱝ ᱠᱟᱱᱟ ᱵᱚᱸᱜᱟ ᱵᱩᱨᱩ, ᱟᱵᱚᱨᱮᱱ ᱡᱟᱦᱟᱸᱭ ᱵᱚᱸᱜᱟ ᱵᱩᱨᱩ ᱵᱟᱝ ᱠᱟᱱᱟ ᱠᱚ, ᱚᱠᱚᱭ ᱫᱚ ᱢᱩᱥᱞᱟᱹ ᱚᱡᱷᱟ ᱛᱮᱠᱚ ᱵᱚᱸᱜᱟ ᱵᱩᱨᱩᱜ ᱠᱟᱱᱟ, ᱚᱠᱚᱭ ᱫᱚ ᱦᱤᱱᱫᱩ ᱨᱮ ᱱᱚᱜᱼᱚ ᱱᱚᱝᱠᱟ ᱫᱮᱵ ᱫᱮᱵᱤ ᱠᱚ ᱵᱚᱸᱜᱟ ᱟᱠᱚ ᱠᱟᱱᱟ, ᱚᱠᱚᱭ ᱫᱚᱠᱚ ᱤᱥᱟᱹᱭᱚᱜ ᱠᱟᱱᱟ, ᱱᱩᱝᱠᱩ ᱦᱚᱲ ᱚᱠᱟ ᱞᱮᱠᱟᱛᱮ ᱟᱵᱚ ᱵᱚᱱ ᱵᱩᱡᱷᱟᱹᱣ ᱫᱟᱲᱮᱭᱟᱠᱚᱣᱟ? ᱥᱚᱢᱢᱮᱞᱚᱱ ᱠᱚ ᱢᱟᱵᱚᱱ ᱠᱚᱨᱟᱣᱮᱫ ᱜᱮ, ᱟᱨ ᱪᱮᱫ ᱪᱮᱫ ᱯᱟᱱᱛᱷᱟ ᱟᱵᱚ ᱵᱚᱱ ᱥᱟᱵ ᱫᱟᱲᱮᱭᱟᱜᱼᱟ? ᱱᱚᱣᱟ ᱫᱚ ᱤᱧᱟᱹᱜ ᱵᱤᱪᱟᱹᱨ ᱨᱮᱫᱚ, ᱤᱧ ᱜᱮᱛᱚ ᱯᱨᱚᱛᱷᱚᱢ, ᱢᱟᱱᱮ, ᱵᱷᱟᱨᱚᱛ ᱫᱤᱥᱚᱢ ᱨᱮ ᱯᱨᱚᱛᱷᱚᱢ ᱟᱞᱮ ᱫᱩᱨᱜᱟᱹᱯᱩᱨ ᱨᱮ ᱥᱟᱹᱨᱤ ᱫᱷᱚᱨᱚᱢ ᱥᱚᱢᱢᱮᱞᱚᱱ ᱞᱮ ᱫᱚᱦᱚ ᱞᱮᱫᱟ᱾ ᱟᱨ ᱱᱚᱣᱟ ᱞᱟᱦᱟ ᱤᱧ ᱫᱚ ᱥᱯᱮᱥᱤᱯᱷᱤᱠ ᱥᱟᱹᱨᱤ ᱫᱷᱚᱨᱚᱢ ᱥᱚᱢᱢᱮᱞᱚᱱ ᱫᱚᱦᱚ ᱢᱮᱱᱛᱮ ᱫᱚ ᱤᱧᱟᱹᱜ ᱵᱤᱪᱟᱹᱨ ᱟᱪᱟᱨ ᱥᱮ ᱩᱭᱦᱟᱹᱨ ᱨᱮᱫᱚ ᱵᱟᱹᱱᱩᱜᱼᱟ᱾ ᱛᱚ ᱟᱞᱮ ᱫᱚ ᱩᱱ ᱥᱚᱢᱚᱭ ᱱᱚᱝᱠᱟ ᱞᱮ ᱩᱭᱦᱟᱹᱨ ᱞᱮᱫᱟ ᱡᱮ ᱟᱛᱳ ᱟᱛᱳ, ᱚᱲᱟᱜ ᱚᱲᱟᱜ, ᱥᱮᱱ ᱠᱟᱛᱮ ᱥᱮ ᱢᱟᱹᱡᱷᱤ ᱦᱟᱲᱟᱢ ᱠᱚ ᱥᱮᱱ ᱠᱟᱛᱮ ᱥᱮ ᱟᱨᱦᱚᱸ ᱱᱚᱝᱠᱟᱱᱟᱜ ᱞᱟᱹᱴᱩ, ᱢᱟᱱᱮ ᱵᱨᱤᱦᱚᱛᱛᱚᱨ ᱟᱠᱟᱨ ᱛᱮ, ᱢᱚᱱᱮ ᱠᱟᱜ ᱢᱮ ᱚᱧᱪᱚᱞ ᱯᱚᱧᱪᱟᱭᱮᱛ ᱥᱮ ᱵᱞᱚᱠ ᱥᱮ ᱰᱤᱥᱴᱨᱤᱠᱴ ᱞᱮᱵᱮᱞ ᱥᱮᱱ ᱠᱟᱛᱮ ᱱᱩᱠᱩ ᱠᱚ ᱴᱷᱮᱱ ᱱᱚᱣᱟ ᱮᱰᱩᱠᱮᱥᱚᱱ ᱮᱢᱟ ᱠᱚ ᱫᱚᱨᱠᱟᱨ᱾ ᱟᱥᱚᱞᱮ ᱢᱩᱞ ᱥᱚᱢᱚᱥᱥᱟ ᱫᱚ ᱚᱱᱟ ᱫᱚ ᱵᱟᱝ ᱠᱟᱱᱟ᱾ ᱢᱩᱞ ᱥᱚᱢᱚᱥᱥᱟ ᱫᱚ ᱦᱩᱭᱩᱜ ᱠᱟᱱᱟ, ᱤᱧ ᱟᱹᱰᱤ ᱫᱤᱱ ᱠᱷᱚᱱ ᱜᱤᱧ ᱞᱟᱹᱭᱮᱫ ᱛᱟᱦᱮᱱᱟ ᱡᱮ ᱥᱟᱱᱛᱟᱞᱤ ᱮᱰᱩᱠᱮᱥᱚᱱ ᱵᱳᱨᱰ ᱛᱟᱦᱮᱸ ᱞᱮᱱᱠᱷᱟᱱ ᱫᱚ ᱥᱟᱱᱛᱟᱞ ᱞᱮᱠᱟ ᱠᱟᱛᱮ ᱥᱟᱱᱛᱟᱞ ᱚᱞ ᱯᱟᱲᱦᱟᱣ ᱠᱚ ᱥᱮᱬᱟ ᱠᱮᱭᱟ᱾ ᱢᱮᱱᱠᱷᱟᱱ ᱥᱟᱱᱛᱟᱞ ᱮᱰᱩᱠᱮᱥᱚᱱ ᱵᱳᱨᱰ ᱠᱳᱱᱳ ᱥᱚᱨᱠᱟᱨ ᱵᱟᱝ ᱠᱚ ᱪᱟᱹᱞᱩᱭᱮᱫᱟ, ᱟᱨ ᱵᱟᱝ ᱠᱚ ᱪᱟᱹᱞᱩᱭᱮᱫᱟ, ᱚᱱᱟ ᱫᱚ ᱚᱠᱚᱭ ᱦᱚᱸ ᱵᱟᱝ ᱠᱚ ᱫᱟᱹᱵᱤᱭᱮᱫᱟ ᱡᱮ ᱱᱚᱣᱟ ᱜᱮ ᱟᱞᱮ ᱪᱟᱹᱞᱩ ᱫᱚᱨᱠᱟᱨ ᱛᱟᱞᱮ᱾ ᱟᱢ ᱨᱮᱥᱚᱱ ᱮᱢ ᱮᱢᱟᱞᱮᱭᱟ ᱥᱮ ᱵᱟᱢ ᱮᱢᱟᱞᱮᱭᱟ, ᱟᱢ ᱞᱚᱠᱠᱷᱤ ᱵᱷᱟᱱᱰᱟᱨ ᱮᱢ ᱮᱢᱟᱞᱮᱭᱟ ᱥᱮ ᱵᱟᱢ ᱮᱢᱟᱞᱮᱭᱟ, ᱚᱱᱟ ᱫᱚ ᱟᱞᱮ ᱴᱷᱮᱱ ᱫᱚ ᱯᱷᱮᱠᱴᱚᱨ ᱫᱚ ᱵᱟᱝ ᱠᱟᱱᱟ᱾ ᱥᱳᱥᱟᱞ ᱮᱰᱩᱠᱮᱥᱚᱱ ᱡᱮᱢᱚᱱ ᱧᱟᱢᱚᱜᱼᱟ, ᱱᱚᱣᱟ ᱥᱟᱱᱛᱟᱞᱤ ᱮᱰᱩᱠᱮᱥᱚᱱ ᱵᱳᱨᱰ ᱛᱟᱦᱮᱸ ᱞᱮᱱᱠᱷᱟᱱ, ᱚᱱᱠᱟᱜᱮ ᱱᱩᱠᱩ ᱡᱟᱦᱟᱸᱭ ᱠᱚᱴᱷᱮᱱ ᱤᱧ ᱥᱮᱱᱚᱜ ᱨᱮᱱᱟᱜ ᱠᱟᱛᱷᱟ ᱵᱚᱱ ᱞᱟᱹᱭᱫᱟ, ᱮᱸᱰᱮᱠᱷᱟᱱ ᱱᱚᱣᱟ ᱫᱚ ᱤᱡᱤ ᱯᱨᱚᱥᱮᱥ ᱛᱮ ᱥᱮᱱ ᱜᱟᱱᱚᱜᱼᱟ᱾ ᱟᱨ ᱡᱟᱦᱟᱸ ᱤᱧ ᱟᱞᱮ ᱞᱮ ᱯᱨᱚᱥᱮᱥ ᱞᱮ ᱪᱤᱱᱛᱟᱹ ᱞᱮᱫᱟ ᱱᱚᱣᱟ ᱥᱚᱢᱢᱮᱞᱚᱱ ᱛᱟᱞᱟᱛᱮ, ᱡᱮ ᱟᱵᱚ ᱫᱚ ᱚᱸᱰᱮ ᱵᱚᱱ ᱥᱮᱱᱚᱜᱼᱟ, ᱢᱮᱱᱠᱷᱟᱱ ᱫᱩᱨᱵᱷᱟᱜᱽᱜᱚ ᱨᱮᱱᱟᱜ ᱵᱤᱥᱚᱭ ᱫᱚ ᱢᱟᱹᱡᱷᱤ ᱦᱟᱲᱟᱢ ᱠᱚ ᱛᱮᱦᱮᱧ ᱵᱟᱝ ᱠᱚ ᱪᱮᱴᱷᱟ ᱛᱟᱵᱚᱱᱟ᱾ ᱢᱟᱹᱡᱷᱤ ᱦᱟᱲᱟᱢ ᱠᱚ ᱡᱩᱫᱤ ᱡᱟᱦᱟᱸᱭ ᱟᱢ ᱮᱠᱫᱚᱢ ᱥᱮᱱ ᱠᱟᱛᱮᱢ ᱱᱮᱣᱛᱟ ᱦᱚᱴᱚ ᱠᱟᱭᱟ, ᱛᱟᱦᱞᱮ ᱦᱚᱸ ᱩᱱᱤ ᱦᱳᱭᱛᱳ ᱟᱡ ᱢᱚᱛᱚ ᱜᱮ ᱦᱤᱡᱩᱜᱼᱟ, ᱢᱮᱱᱠᱷᱟᱱ ᱟᱡᱨᱮᱱ ᱟᱨᱦᱚᱸ ᱡᱟᱦᱟᱸᱭ ᱥᱟᱯᱟᱵ ᱠᱚ ᱢᱚᱛᱚ ᱫᱚ ᱵᱟᱝ, ᱟᱡᱨᱮᱱ ᱟᱛᱳ ᱦᱚᱲ ᱠᱚ ᱩᱱᱤ ᱵᱟᱭ ᱵᱩᱡᱷᱟᱹᱣ ᱠᱚᱣᱟ ᱡᱮ ᱪᱚᱞᱚ ᱚᱸᱰᱮ ᱱᱚᱝᱠᱟᱱᱟᱜ ᱜᱟᱞᱢᱟᱨᱟᱣ ᱦᱩᱭᱩᱜ ᱠᱟᱱᱟ, ᱚᱸᱰᱮ ᱵᱚᱱ ᱥᱮᱱᱚᱜᱼᱟ ᱢᱮᱱᱛᱮ᱾ ᱟᱸᱡᱚᱢ ᱟᱵᱚᱱ ᱥᱮ ᱟᱵᱚ ᱦᱚᱸᱵᱚᱱ ᱞᱟᱹᱭᱟ᱾ ᱥᱩᱫᱷᱩ ᱟᱸᱡᱚᱢ, ᱟᱵᱚᱣᱟᱜ ᱢᱤᱫᱴᱟᱝ ᱜᱮ ᱥᱚᱢᱚᱥᱥᱟ ᱦᱩᱭᱩᱜ ᱠᱟᱱᱟ᱾ ᱥᱚᱢᱚᱥᱥᱟ ᱫᱚ ᱦᱩᱭᱩᱜ ᱠᱟᱱᱟ, ᱢᱤᱴᱤᱝ ᱢᱤᱪᱷᱤᱞ ᱠᱚᱨᱮᱱᱟᱜ ᱡᱟᱦᱟᱸ ᱠᱟᱛᱷᱟᱢ ᱞᱟᱹᱭᱫᱟ, ᱱᱚᱣᱟ ᱫᱚ ᱠᱚᱱᱯᱷᱟᱨᱮᱱᱥ ᱠᱚᱨᱮ ᱫᱚ ᱪᱮᱫ ᱞᱮᱠᱟ, ᱢᱚᱱᱮ ᱠᱟᱜ ᱢᱮ ᱢᱤᱫᱴᱮᱱ ᱢᱟᱹᱡᱷᱤ ᱦᱚᱲᱮᱢ ᱱᱮᱣᱛᱟ ᱠᱟᱫᱮᱭᱟ, ᱵᱟᱭ ᱦᱮᱡ, ᱮᱵᱟᱨ ᱩᱱᱤ ᱡᱮ ᱵᱚᱠᱛᱟ ᱞᱮᱠᱟ ᱠᱟᱛᱮᱢ ᱞᱟᱹᱭ ᱦᱚᱪᱚᱭᱮᱭᱟ, ᱟᱭᱟᱜ ᱡᱟᱦᱟᱸ ᱟᱭ ᱩᱢᱟᱹᱱ, ᱚᱱᱟ ᱩᱱᱤ ᱞᱟᱹᱭ ᱨᱮᱱᱟᱜ ᱥᱯᱮᱥ ᱵᱟᱭ ᱧᱟᱢ ᱮᱫᱟ, ᱵᱟᱝᱠᱷᱟᱱ ᱩᱱᱤᱭᱟᱜ ᱮᱵᱥᱮᱱᱴ ᱨᱮ ᱱᱚᱜᱼᱚ ᱱᱚᱝᱠᱟᱱᱟᱜ ᱜᱷᱚᱴᱚᱱᱟ ᱠᱚ ᱜᱷᱚᱴᱟᱜ ᱠᱟᱱᱟ᱾ ᱟᱫᱚ ᱱᱚᱣᱟ ᱡᱩᱫᱤ ᱥᱟᱱᱛᱟᱞᱤ ᱮᱰᱩᱠᱮᱥᱚᱱ ᱵᱳᱨᱰ ᱛᱟᱦᱮᱸ ᱠᱚᱜᱼᱟ, ᱛᱟᱦᱞᱮ ᱱᱚᱣᱟ ᱮᱰᱩᱠᱮᱥᱚᱱ ᱛᱟᱞᱟᱛᱮ ᱟᱹᱰᱤ ᱞᱚᱜᱚᱱ ᱟᱨ ᱟᱹᱰᱤ ᱟᱭᱢᱟ ᱦᱚᱲ ᱴᱷᱮᱱ ᱱᱚᱣᱟ ᱥᱯᱨᱮᱰ ᱫᱟᱲᱮ ᱠᱚᱜᱼᱟ᱾ ᱢᱮᱱᱠᱷᱟᱱ ᱱᱚᱣᱟ ᱥᱤᱥᱴᱮᱢ ᱨᱮ ᱵᱟᱠᱚ ᱜᱤᱰᱤ ᱟᱵᱚᱱ ᱠᱟᱱᱟ, ᱵᱟᱠᱚ ᱜᱤᱰᱤ ᱦᱚᱪᱚ ᱟᱵᱚᱱ ᱠᱟᱱᱟ᱾ ᱥᱚᱨᱠᱟᱨ ᱡᱮᱢᱚᱱ ᱮ ᱢᱮᱱᱫᱟ ᱟᱹᱫᱤᱵᱟᱹᱥᱤ ᱟᱹᱫᱤᱵᱟᱹᱥᱤᱨᱟᱭ ᱛᱷᱟᱠᱩᱠ, ST STরাই ᱛᱷᱟᱠᱩᱠ, ᱠᱤᱱᱛᱩ ᱟᱢᱤ ᱥᱟᱱᱛᱟᱞᱠᱮ ᱥᱟᱱᱛᱟᱞ ᱵᱚᱞᱵᱚ ᱱᱟ᱾ ᱱᱚᱜᱼᱚ ᱱᱚᱣᱟ ᱡᱤᱱᱤᱥ ᱦᱩᱭᱩᱜ ᱠᱟᱱᱟ ᱟᱵᱚᱣᱟᱜ ᱥᱚᱵ ᱛᱷᱮᱠᱮ ᱵᱮᱥᱤ ᱵᱤᱯᱚᱫᱡᱚᱱᱚᱠ᱾ ᱟᱨ ᱥᱟᱱᱛᱟᱲ ᱫᱚ ᱥᱟᱱᱛᱟᱲ ᱜᱮ, ᱴᱷᱤᱠ ᱟᱪᱷᱮ, ᱟᱵᱚ ᱦᱟᱡᱟᱨ ᱟᱹᱫᱤᱵᱟᱹᱥᱤ ᱵᱚᱱ ᱛᱟᱦᱮᱸ ᱫᱟᱲᱮᱭᱟᱜᱼᱟ, ᱦᱩᱭ ᱫᱟᱲᱮᱭᱟᱜᱼᱟ, ᱦᱟᱡᱟᱨ ST ᱵᱚᱱ ᱛᱟᱦᱮᱸ ᱫᱟᱲᱮᱭᱟᱜᱼᱟ, ᱦᱩᱭ ᱫᱟᱲᱮᱭᱟᱜᱼᱟ, ᱢᱮᱱᱠᱷᱟᱱ ᱡᱟᱦᱟᱸᱭ ᱠᱚ ᱥᱯᱮᱥᱤᱯᱷᱤᱠ ᱟᱠᱚᱣᱟᱜ ᱢᱟᱱᱮ ᱩᱯᱨᱩᱢ, ᱟᱭᱰᱮᱱᱴᱤᱯᱷᱤᱠᱮᱥᱚᱱ ᱢᱮᱱᱟᱜ ᱛᱟᱠᱚᱣᱟ, ᱱᱩᱠᱩ ᱫᱚ ᱟᱢ ᱫᱚ ᱚᱱᱟ ᱟᱭᱰᱮᱱᱴᱤᱯᱷᱤᱠᱮᱥᱚᱱ ᱫᱚ ᱮᱢ ᱠᱟᱛᱟᱭ ᱢᱮ᱾ ᱠᱤᱱᱛᱩ ᱵᱷᱟᱨᱚᱛ ᱫᱤᱥᱚᱢ ᱨᱮᱱ ᱥᱚᱨᱠᱟᱨ ᱱᱚᱣᱟ ᱵᱟᱭ ᱠᱷᱚᱡᱚᱜᱼᱟ, ᱥᱴᱮᱴ ᱜᱚᱵᱷᱚᱨᱱᱢᱮᱱᱴ ᱱᱚᱣᱟ ᱵᱟᱭ ᱠᱷᱚᱡᱚᱜᱼᱟ, ᱡᱮᱠᱳᱱᱳ ᱥᱚᱨᱠᱟᱨ ᱱᱚᱣᱟ ᱵᱟᱭ ᱠᱷᱚᱡᱚᱜᱼᱟ᱾ ᱪᱮᱫᱟᱜ ᱱᱚᱣᱟ ᱡᱩᱫᱤ ᱠᱚ ᱮᱢ ᱞᱮᱠᱷᱟᱱ ᱟᱹᱰᱤ ᱞᱚᱜᱚᱱ ᱟᱵᱚᱣᱟᱜ ᱰᱮᱵᱷᱞᱚᱯ ᱦᱩᱭᱩᱜᱼᱟ, ᱱᱚᱣᱟ ᱫᱚ ᱩᱱᱠᱩ ᱫᱚ ᱟᱹᱰᱤ ᱞᱟᱦᱟ ᱨᱮᱠᱚ ᱵᱩᱡᱽ ᱟᱠᱟᱫᱼᱟ᱾ ᱟᱨ ᱱᱚᱣᱟ ᱟᱵᱚᱣᱟᱜ ᱰᱮᱵᱷᱞᱚᱯ ᱟᱞᱚ ᱦᱩᱭᱩᱜ ᱢᱟ, ᱟᱵᱚᱣᱟᱜ ᱞᱟᱦᱟᱱᱛᱤ ᱟᱞᱚ ᱦᱩᱭᱩᱜ ᱢᱟ, ᱚᱱᱟ ᱮᱲᱮ, ᱢᱟᱱᱮ ᱦᱟᱹᱠᱩ ᱦᱟᱹᱠᱩ ᱨᱚᱴᱮ ᱠᱟᱛᱮ ᱜᱮ ᱛᱮᱦᱮᱧ ᱦᱟᱹᱵᱤᱡ ᱠᱚ ᱫᱚᱦᱚ ᱟᱠᱟᱫ ᱵᱚᱱᱟ᱾ ᱜᱚᱝᱠᱮ, ᱫᱩᱨᱵᱷᱟᱜᱽᱜᱚ ᱨᱮᱱᱟᱜ ᱵᱤᱥᱚᱭ, ᱟᱵᱚᱨᱮᱱ ᱮᱢᱮᱞᱮ, ᱮᱢᱯᱤ, ᱢᱚᱱᱛᱨᱤ ᱩᱱᱟᱹᱜ ᱢᱮᱱᱟᱜ ᱠᱚᱣᱟ, ᱵᱟᱹᱧ ᱵᱟᱲᱟᱭ ᱛᱟᱠᱚᱣᱟ ᱱᱩᱠᱩᱣᱟᱜ ᱮᱰᱩᱠᱮᱥᱚᱱ ᱠᱳᱣᱟᱞᱤᱯᱷᱤᱠᱮᱥᱚᱱ, ᱤᱧ ᱫᱚ ᱡᱩᱫᱤᱭᱳ ᱵᱟᱹᱧ ᱟᱨᱴᱤᱟᱭ ᱠᱟᱜᱼᱟ, ᱢᱮᱱᱠᱷᱟᱱ ᱱᱩᱠᱩ ᱱᱤᱛ ᱦᱟᱹᱵᱤᱡ ᱛᱮ ᱵᱟᱝ ᱠᱚ ᱢᱮᱱᱫᱟ ᱡᱮ ᱥᱟᱱᱛᱟᱞᱤ ᱮᱰᱩᱠᱮᱥᱚᱱ ᱵᱳᱨᱰ ᱦᱩᱭ ᱦᱚᱪᱚ, ᱥᱟᱱᱛᱟᱲᱤ ᱥᱤᱞᱮᱵᱟᱥ ᱦᱩᱭ ᱦᱚᱪᱚ, ᱱᱤᱛ ᱦᱟᱹᱵᱤᱡ ᱛᱮ ᱱᱚᱣᱟ ᱵᱟᱝ ᱠᱚ ᱢᱮᱱᱫᱟ᱾ ᱯᱷᱩᱨᱜᱟᱹᱞ ᱫᱤᱥᱚᱢ ᱠᱟᱛᱮ ᱛᱮᱦᱮᱧ 80 ᱵᱚᱪᱷᱚᱨ ᱦᱩᱭᱱᱟ᱾ ᱟᱹᱰᱤ ᱫᱩᱨᱵᱷᱟᱜᱽᱜᱚ ᱨᱮᱱᱟᱜ ᱵᱤᱥᱚᱭ᱾ ᱟᱵᱚᱨᱮᱱ ᱨᱟᱥᱴᱨᱚᱯᱚᱛᱤ ᱢᱮᱱᱟᱭᱟ, ᱟᱵᱚᱨᱮᱱ ᱪᱤᱯ ᱢᱤᱱᱤᱥᱴᱟᱨ ᱢᱮᱱᱟᱜ ᱠᱚᱣᱟ, ᱟᱵᱚᱨᱮᱱ ᱟᱨᱦᱚᱸ ᱟᱭᱢᱟ ᱢᱚᱱᱛᱨᱤ ᱠᱚ ᱢᱮᱱᱟᱜ ᱠᱚᱣᱟ᱾ ᱟᱹᱰᱤ ᱫᱩᱨᱵᱷᱟᱜᱽᱜᱚ ᱨᱮᱱᱟᱜ ᱵᱤᱥᱚᱭ᱾ ᱱᱚᱜᱼᱚ ᱱᱚᱣᱟ ᱫᱮᱠᱷᱚ, ᱥᱤᱠᱠᱷᱟ, ᱟᱢᱵᱮᱫᱠᱚᱨ ᱢᱤᱫᱴᱮᱱ ᱠᱟᱛᱷᱟᱭ ᱞᱟᱹᱭ ᱦᱚᱴᱚ ᱠᱟᱜᱼᱟ, ᱵᱟᱵᱟ ᱰᱟᱠᱛᱟᱨ ᱵᱷᱤᱢᱨᱟᱣ ᱟᱢᱵᱮᱫᱠᱚᱨ, ᱡᱮ ᱳᱨᱟ ᱛᱳᱢᱟᱠᱮ ᱚᱱᱮᱠ ᱠᱤᱪᱷᱩᱭ ᱫᱮᱵᱮ, ᱠᱤᱱᱛᱩ ᱛᱳᱢᱟᱠᱮ ᱥᱤᱠᱠᱷᱟ ᱫᱮᱵᱮ ᱱᱟ᱾ ᱛᱤᱦᱤᱧ ᱨᱮᱥᱚᱱ ᱮ ᱮᱢᱟᱢᱟ ᱯᱷᱨᱤ, ᱛᱤᱦᱤᱧ ᱟᱢ ᱨᱮᱱᱟᱜ ᱢᱮᱰᱤᱠᱮᱞ ᱨᱟᱱ ᱮ ᱮᱢᱟᱢᱟ ᱯᱷᱨᱤ, ᱢᱮᱱᱠᱷᱟᱱ ᱩᱱᱤ ᱥᱤᱠᱠᱷᱟ ᱵᱟᱭ ᱮᱢᱟᱢᱟ᱾ ᱥᱤᱠᱠᱷᱟ ᱢᱟᱱᱮ ᱫᱚ ᱥᱤᱠᱠᱷᱟ ᱵᱳᱨᱰ᱾ ᱛᱤᱦᱤᱧ ᱱᱮᱯᱟᱞᱤ ᱵᱳᱨᱰ ᱢᱮᱱᱟᱜᱼᱟ, ᱩᱨᱫᱩ ᱵᱳᱨᱰ ᱢᱮᱱᱟᱜᱼᱟ, ᱵᱟᱝᱞᱟ ᱵᱳᱨᱰ ᱢᱮᱱᱟᱜᱼᱟ, ᱦᱳᱣᱟᱭ not Santal board? Santal ᱯᱟᱹᱨᱥᱤ ᱢᱟ ᱨᱮᱠᱚᱜᱱᱟᱭᱤᱡᱽ ᱞᱮᱝᱜᱩᱭᱮᱡᱽ ᱠᱟᱱᱟ᱾ ᱱᱚᱣᱟ ᱡᱤᱱᱤᱥ ᱚᱠᱚᱭ ᱦᱚᱸ ᱵᱟᱝ ᱠᱚ ᱞᱟᱹᱭᱫᱟ ᱟᱨ ᱞᱟᱹᱭ ᱨᱮᱱᱟᱜ ᱵᱩᱠᱟᱹᱨ ᱯᱟᱴᱟ ᱵᱟᱹᱱᱩᱜ ᱟᱠᱟᱫ ᱛᱟᱠᱚᱣᱟ᱾ ᱟᱨ ᱵᱟᱝ ᱠᱚ ᱞᱟᱹᱭᱮᱫ ᱨᱮᱜᱮ ᱨᱟᱡᱽᱱᱤᱛᱤ ᱫᱚᱞ ᱠᱚᱫᱚ ᱠᱚ ᱪᱤᱠᱟᱭᱫᱟ, ᱮᱭ ᱛᱳᱢᱟᱫᱮᱨ ᱮᱥᱴᱤ ᱠᱳᱴᱟᱭ ᱫᱤᱞᱟᱢ, ᱮᱭ ᱛᱳᱢᱟᱫᱮᱨ ᱟᱹᱫᱤᱵᱟᱹᱥᱤ ᱠᱳᱴᱟᱭ ᱫᱤᱞᱟᱢ, ᱮᱭ ᱛᱳᱢᱟᱫᱮᱨ ᱟᱹᱫᱤᱵᱟᱹᱥᱤ ᱛᱮ ᱠᱳᱴᱟᱨ ᱢᱚᱫᱽᱫᱷᱮ ᱰᱷᱩᱠᱤᱭ ᱫᱤᱞᱟᱢ᱾ ᱢᱮᱱᱠᱷᱟᱱ ᱵᱟᱝ ᱛᱚᱭ ᱢᱮᱱᱫᱟ ᱡᱮ ᱮᱰᱩᱠᱮᱥᱚᱱ ᱵᱳᱨᱰ ᱤᱧ ᱮᱢᱟ ᱯᱮ ᱠᱟᱱᱟ, ᱮᱰᱩᱠᱮᱥᱚᱱ ᱵᱳᱨᱰ ᱟᱯᱮ ᱞᱮᱠᱟ ᱪᱟᱹᱞᱩᱭ ᱯᱮ᱾ ᱟᱨᱦᱚᱸ ᱫᱩᱨᱵᱷᱟᱜᱽᱜᱚ ᱨᱮᱱᱟᱜ ᱵᱤᱥᱚᱭ, ᱟᱵᱚ ᱥᱟᱱᱛᱟᱲ ᱱᱩᱱᱟᱹᱜ ᱵᱚᱱ ᱚᱲᱤᱭᱩᱴᱼᱟ, ᱡᱟᱦᱟᱸᱭ ᱠᱚ ᱚᱱᱟ ᱡᱟᱭᱜᱟ ᱨᱮᱢ ᱫᱩᱲᱩᱵ ᱠᱟᱭᱟ, ᱱᱩᱠᱩᱣᱟᱜ ᱚᱱᱟ ᱱᱟᱥᱮᱱᱟᱜ ᱱᱩᱱᱱᱚᱛᱚᱢᱚ ᱡᱟᱦᱟᱸᱭᱟᱜ ᱜᱮᱭᱟᱱ ᱵᱟᱹᱱᱩᱜᱼᱟ, ᱚᱱᱠᱟᱱ ᱦᱚᱲ ᱚᱸᱰᱮ ᱠᱚ ᱫᱩᱲᱩᱵ ᱠᱟᱠᱚ ᱠᱟᱱᱟ᱾ ᱟᱵᱚᱨᱮᱱ ᱢᱚᱱᱛᱨᱤ ᱠᱚ ᱡᱟᱦᱟᱸᱭ ᱠᱚ ᱛᱟᱦᱮᱱ ᱠᱟᱱᱟ, ᱚᱱᱟ ᱥᱚᱢᱯᱚᱨᱠᱮ ᱩᱱᱤᱭᱟᱜ ᱱᱩᱱᱱᱚᱛᱚᱢᱚ ᱜᱮᱭᱟᱱ ᱵᱟᱹᱱᱩᱜ ᱛᱟᱭᱟ, ᱩᱱᱤ ᱠᱚ ᱫᱩᱲᱩᱵ ᱠᱟᱭ ᱠᱟᱱᱟ ᱚᱱᱟ ᱡᱟᱭᱜᱟ ᱨᱮ᱾ ᱡᱟᱦᱟᱸᱭ ᱡᱩᱫᱤ ᱤᱝᱞᱤᱥ ᱵᱟᱭ ᱯᱟᱲᱦᱟᱣ ᱠᱟᱜᱼᱟ, ᱩᱱᱤ ᱡᱩᱫᱤ ᱢᱮᱛᱟᱭᱟ ᱤᱝᱞᱤᱥ ᱯᱟᱲᱦᱟᱣ ᱠᱚᱢ, ᱡᱟᱦᱟᱸᱭ ᱡᱩᱫᱤ ᱵᱟᱝᱞᱟ ᱵᱟᱭ ᱯᱟᱲᱦᱟᱣ ᱠᱚᱜᱼᱟ, ᱩᱱᱤ ᱡᱩᱫᱤ ᱢᱮᱛᱟᱭᱟ ᱵᱟᱝᱞᱟ ᱯᱟᱲᱦᱟᱣ ᱠᱚᱢ, ᱛᱟᱦᱞᱮ ᱱᱚᱝᱠᱟ ᱫᱚᱥᱟ ᱨᱮ ᱢᱮᱱᱟᱜ ᱵᱚᱱᱟ᱾ ᱮᱠᱟᱞ, ᱛᱚ ᱮᱠᱟᱞ, ᱱᱩᱠᱩ ᱮᱠᱟᱞ ᱡᱟᱦᱟᱸᱭ ᱠᱚ ᱜᱚᱝᱠᱮ, ᱟᱵᱚᱨᱮᱱ ᱠᱚ ᱮᱠᱟᱞ, ᱠᱚᱨᱟᱣ ᱟᱭᱢᱟ ᱟᱱᱟᱴ ᱮᱴᱠᱮᱴᱚᱬᱮ ᱢᱮᱱᱟᱜᱼᱟ᱾ ᱟᱨ ᱠᱤᱪᱷᱩ ᱜᱟᱱ ᱜᱚᱱᱚᱴᱷᱚᱱ ᱫᱚ ᱱᱚᱣᱟ ᱠᱚᱦᱚᱸ ᱠᱚ ᱠᱷᱚᱡᱚᱜ ᱠᱟᱱᱟ ᱡᱮ ᱥᱟᱱᱛᱟᱲᱤ ᱵᱳᱨᱰ ᱦᱩᱭ ᱦᱚᱪᱚ, ᱥᱟᱱᱛᱟᱲᱤ ᱥᱤᱞᱮᱵᱟᱥ ᱠᱚ ᱦᱩᱭ ᱦᱚᱪᱚ, ᱥᱟᱱᱛᱟᱲᱤ ᱯᱟᱲᱦᱟᱣ ᱦᱩᱭᱩᱜ ᱠᱟᱱᱟ᱾ ᱯᱚᱥᱪᱤᱢ ᱵᱟᱝᱞᱟ ᱨᱮᱫᱚ ᱢᱤᱫᱴᱮᱱ ᱜᱚᱨᱚᱵᱟᱱ ᱫᱤᱠ ᱠᱟᱱᱟ ᱡᱮ ᱥᱟᱱᱛᱟᱲᱤ ᱢᱤᱰᱤᱭᱟᱢ ᱛᱮ ᱦᱚᱸ ᱚᱞᱚᱜ ᱯᱟᱲᱦᱟᱣ ᱦᱩᱭᱩᱜ ᱠᱟᱱᱟ, ᱠᱮᱡᱤ ᱠᱷᱚᱱᱟᱜ ᱯᱤᱡᱤ ᱫᱷᱟᱹᱨᱤᱡ᱾ ᱜᱚᱝᱠᱮ, ᱢᱩᱪᱟᱹᱫ ᱨᱮ ᱱᱚᱜᱼᱚᱭ ᱡᱮ ᱫᱤᱠᱩ ᱠᱚᱨᱮᱱ ᱵᱚᱸᱜᱟ ᱵᱚᱱ ᱵᱚᱸᱜᱟ ᱟᱠᱚ ᱠᱟᱱᱟ, ᱡᱟᱦᱟᱸᱭ ᱠᱚᱠᱚ ᱵᱚᱸᱜᱟ ᱟᱠᱚ ᱠᱟᱱᱟ, ᱱᱩᱠᱩ ᱵᱟᱠᱷᱨᱟ ᱛᱮ ᱪᱮᱫ ᱫᱤᱥ ᱦᱩᱫᱤᱥ ᱮᱢ ᱮᱢᱟ ᱠᱷᱟᱴᱚ ᱢᱟᱪᱷᱟᱛᱮ? ᱤᱧ ᱫᱚ ᱱᱩᱠᱩ ᱵᱟᱠᱷᱨᱟ ᱫᱚ ᱱᱚᱣᱟ ᱜᱤᱧ ᱞᱟᱹᱭᱟ, ᱟᱵᱚ ᱥᱟᱱᱛᱟᱲ ᱫᱚ ᱥᱤᱢ ᱵᱚᱱ ᱟᱹᱥᱩᱞ ᱠᱚᱣᱟ, ᱥᱤᱢ ᱠᱚᱢ ᱵᱮᱥᱤ ᱡᱚᱛᱚ ᱚᱲᱟᱜ ᱨᱮᱜᱮ ᱢᱮᱱᱟᱜ ᱠᱚᱣᱟ᱾ ᱡᱩᱫᱤ ᱵᱟᱨᱭᱟ ᱥᱤᱢ ᱮᱸᱜᱟ ᱠᱤᱱ ᱛᱟᱦᱮᱱᱟ ᱟᱨ ᱵᱟᱨᱭᱟ ᱥᱤᱢ ᱮᱸᱜᱟ ᱡᱩᱫᱤ ᱠᱤᱱ ᱦᱚᱯᱚᱱ ᱠᱟᱠᱚᱣᱟ, ᱛᱟᱦᱚᱞᱮ ᱢᱤᱫᱴᱟᱝ ᱥᱤᱢ ᱮᱸᱜᱟ ᱟᱨ ᱢᱤᱫᱴᱟᱝ ᱥᱤᱢ ᱮᱸᱜᱟ ᱨᱮᱱ ᱦᱚᱯᱚᱱ ᱵᱟᱭ ᱧᱮᱞ ᱥᱟᱦᱟᱣ ᱠᱚᱣᱟ, ᱱᱚᱣᱟ ᱫᱚ ᱥᱟᱹᱨᱤ᱾ ᱥᱤᱢᱤᱞᱟᱨᱞᱤ, ᱟᱵᱚ ᱥᱟᱱᱛᱟᱲ ᱦᱚᱸ ᱡᱟᱦᱟᱸᱭ ᱠᱚ ᱡᱟᱦᱟᱸ ᱨᱮᱵᱚᱱ ᱡᱚᱱᱢᱚ ᱟᱠᱟᱱᱟ, ᱡᱩᱫᱤ ᱡᱟᱦᱮᱨ ᱛᱷᱟᱱ ᱨᱮ ᱥᱮᱱ ᱠᱟᱛᱮ ᱟᱢᱮᱢ ᱰᱚᱵᱚᱜ ᱡᱚᱦᱟᱨᱟ, ᱚᱱᱟ ᱨᱮᱫᱚ ᱟᱢᱟᱜ ᱠᱳᱱᱳ ᱵᱟᱹᱲᱤᱡ ᱵᱟᱝ ᱦᱩᱭᱩᱜᱼᱟ᱾ ᱡᱩᱫᱤ ᱥᱟᱱᱛᱟᱲ ᱨᱮ ᱡᱚᱱᱢᱚ ᱠᱟᱛᱮ ᱥᱟᱱᱛᱟᱲᱟᱜ ᱠᱚ ᱡᱚᱛᱚᱣᱟᱜ ᱠᱚᱨᱟᱣ ᱠᱟᱛᱮ ᱡᱩᱫᱤ ᱟᱢ ᱮᱴᱟᱜ ᱵᱚᱸᱜᱟ ᱵᱩᱨᱩ ᱠᱚ ᱴᱷᱮᱱ ᱮᱢ ᱰᱚᱵᱚᱜ ᱡᱚᱦᱟᱨᱟ, ᱛᱟᱦᱚᱞᱮ ᱠᱷᱟᱱ ᱩᱱᱤ ᱵᱚᱸᱜᱟ ᱵᱩᱨᱩ ᱫᱚᱭ ᱜᱮᱭᱟ᱾ ᱱᱚᱣᱟ ᱫᱚ ᱥᱟᱹᱨᱤ᱾ ᱱᱮᱜᱼᱮ ᱱᱤᱭᱟᱹ ᱢᱮᱱ ᱠᱟᱛᱮ ᱜᱮ ᱤᱧ ᱫᱚ ᱠᱟᱛᱷᱟᱧ ᱢᱩᱪᱟᱹᱫ ᱛᱤᱧᱟᱹ ᱡᱮ ᱟᱵᱚ ᱥᱟᱱᱛᱟᱲ ᱠᱟᱱᱟ ᱵᱚᱱ, ᱥᱟᱱᱛᱟᱲ ᱫᱚ ᱥᱟᱱᱛᱟᱲ ᱨᱮᱜᱮ ᱛᱟᱦᱮᱱ ᱯᱮ ᱟᱨ ᱥᱟᱱᱛᱟᱲ ᱞᱮᱠᱟ ᱠᱟᱛᱮ ᱜᱮ ᱛᱟᱦᱮᱱ ᱯᱮ, ᱠᱩᱨᱩᱢᱩᱴᱩᱭᱟ᱾ ᱡᱩᱫᱤ ᱥᱟᱱᱛᱟᱲ ᱵᱟᱫ ᱫᱤᱭᱮ ᱮᱴᱟᱜ ᱡᱟᱦᱟᱸ ᱨᱮ ᱥᱮᱱᱚᱜ ᱯᱮ ᱠᱩᱨᱩᱢᱩᱴᱩᱭᱟ, ᱛᱟᱦᱚᱞᱮ ᱚᱸᱰᱮᱱ ᱠᱚ ᱡᱟᱦᱟᱸᱭ ᱵᱚᱸᱜᱟ ᱵᱩᱨᱩ ᱠᱟᱱᱟ, ᱱᱩᱠᱩ ᱫᱚᱠᱚ ᱡᱚᱢ ᱯᱮ ᱜᱮᱭᱟ᱾ ᱱᱚᱣᱟ ᱫᱚ ᱥᱟᱹᱨᱤ᱾ ᱮᱠᱟᱞ, ᱟᱵᱚ ᱵᱚᱱ ᱟᱸᱡᱚᱢ ᱠᱮᱫᱟ ᱢᱟᱱᱚᱛᱟᱱ ᱪᱚᱱᱰᱤ ᱠᱤᱥᱠᱩ ᱜᱚᱢᱠᱮ ᱚᱠᱟ ᱞᱮᱠᱟ ᱠᱚ ᱫᱤᱥ ᱦᱩᱫᱤᱥ ᱮ ᱮᱢᱟᱫ ᱵᱚᱱᱟ᱾ ᱟᱨ ᱥᱟᱱᱟᱢ ᱦᱚᱲ ᱴᱷᱮᱱ ᱱᱮᱦᱚᱨ ᱦᱩᱭᱩᱜ ᱠᱟᱱᱟ ᱡᱮ ᱱᱚᱣᱟ ᱵᱷᱤᱰᱤᱭᱳ ᱵᱮᱥᱤ ᱠᱷᱚᱱᱟᱜ ᱵᱮᱥᱤ ᱥᱮ ᱡᱟᱫᱟ ᱠᱷᱚᱱᱟᱜ ᱡᱟᱫᱟ, ᱥᱟᱸᱜᱮ ᱠᱷᱚᱱᱟᱜ ᱥᱟᱸᱜᱮ ᱱᱚᱣᱟ ᱯᱟᱥᱱᱟᱣ ᱛᱟᱵᱚᱱ ᱯᱮ᱾ ᱟᱨ ᱟᱵᱚᱨᱮᱱ ᱦᱚᱲ, ᱢᱤᱫ ᱵᱟᱨ ᱦᱚᱲ, ᱟᱵᱚ ᱡᱟᱦᱟᱸ ᱫᱚ ᱫᱷᱚᱨᱚᱢ ᱵᱮᱫᱷᱚᱨᱚᱢ ᱠᱟᱹᱢᱤ ᱵᱚᱱ ᱠᱟᱹᱢᱤᱭᱮᱫᱟ, ᱫᱷᱚᱨᱚᱢ ᱵᱟᱹᱜᱤ ᱠᱟᱛᱮ ᱵᱮᱫᱷᱚᱨᱚᱢ ᱠᱟᱹᱢᱤ ᱵᱚᱱ ᱠᱟᱹᱢᱤᱭᱮᱫᱟ, ᱮᱴᱟᱜ ᱦᱚᱲ ᱨᱮᱱ ᱵᱚᱸᱜᱟ ᱵᱩᱨᱩ ᱵᱚᱱ ᱵᱚᱸᱜᱟ ᱠᱚ ᱠᱟᱱᱟ, ᱦᱤᱱᱫᱩ ᱠᱚᱨᱮᱱ, ᱢᱩᱥᱞᱟᱹ ᱠᱚᱨᱮᱱ, ᱤᱥᱟᱭ ᱠᱚᱨᱮᱱ ᱵᱚᱸᱜᱟ ᱵᱩᱨᱩ ᱵᱚᱱ ᱵᱚᱸᱜᱟ ᱠᱚ ᱠᱟᱱᱟ᱾ ᱱᱩᱠᱩ ᱠᱚᱴᱷᱮᱱ ᱱᱚᱣᱟ ᱵᱟᱨᱛᱟ ᱯᱳᱸᱣᱪᱷᱟᱣ ᱦᱚᱪᱚ ᱱᱚᱣᱟ ᱵᱷᱤᱰᱤᱭᱳ ᱛᱟᱞᱟᱛᱮ᱾ ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱟᱨ ᱤᱭᱩᱴᱤᱭᱩᱵᱽ ᱨᱮ ᱡᱟᱦᱟᱸᱭ ᱯᱮ ᱧᱮᱞᱮᱫ ᱛᱟᱵᱚᱱᱟ, ᱱᱩᱠᱩ ᱫᱚ ᱥᱟᱵᱥᱠᱨᱟᱭᱤᱵ ᱛᱟᱵᱚᱱ ᱯᱮ᱾ ᱯᱷᱮᱥᱵᱩᱠ ᱨᱮ ᱡᱟᱦᱟᱸᱭ ᱯᱮ ᱧᱮᱞᱮᱫ ᱛᱟᱵᱚᱱᱟ, ᱩᱱᱠᱩ ᱫᱚ ᱯᱷᱚᱞᱳᱭ ᱛᱟᱵᱚᱱ ᱯᱮ᱾ ᱢᱟ ᱮᱱᱠᱷᱟᱱ ᱥᱟᱱᱟᱢ ᱠᱚ ᱫᱚᱦᱲᱟ ᱛᱮ ᱦᱩᱞ ᱡᱚᱦᱟᱨᱤᱧ ᱵᱟᱲᱟᱭ ᱦᱚᱪᱚᱭᱮᱫ ᱯᱮᱭᱟ᱾ ᱜᱚᱢᱠᱮ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱟᱢ ᱦᱚᱧ ᱵᱟᱲᱟᱭ ᱦᱚᱪᱚᱭᱮᱫ ᱢᱮᱭᱟ᱾ ᱢᱟ ᱡᱚᱦᱟᱨ ᱜᱮ᱾ ᱡᱚᱦᱟᱨ ᱜᱚᱸᱥᱟᱭ ᱢᱟᱨᱟᱝ ᱵᱩᱨᱩ᱾